ᱱᱩᱭ ᱠᱩᱲᱤ ᱫᱚᱭ ᱪᱤᱠᱟᱹ ᱵᱟᱲᱟᱜ ᱠᱟᱱᱟᱭ? ᱦᱟᱱᱛᱮ ᱱᱟᱛᱮᱜ ᱠᱟᱱᱟᱭ, ᱟᱹᱰᱤ ᱡᱳᱨᱮ ᱞᱚᱜᱚᱱ ᱪᱟᱵᱟ ᱟᱠᱟᱱᱟᱭ ᱪᱮᱫ ᱪᱚᱝ᱾ ᱥᱟᱱᱛᱟᱲ ᱠᱩᱲᱤ ᱞᱮᱠᱟᱜᱮ ᱧᱮᱞ ᱢᱟᱭ ᱧᱮᱞᱚᱜ ᱠᱟᱱᱟᱭ᱾ ᱦᱟᱯᱮ ᱥᱩᱨᱤᱧ ᱪᱟᱞᱟᱣ ᱞᱮᱱ ᱜᱮ, ᱠᱟᱹᱴᱤᱡ ᱤᱧ ᱠᱟᱛᱷᱟ ᱧᱚᱜᱮ ᱜᱮᱭᱟ᱾ ᱭᱟ, ᱤᱧ ᱨᱚᱯᱚᱲ ᱩᱛᱟᱹᱨᱚᱜᱼᱟ ᱥᱮ ᱪᱮᱫ? ᱭᱟ, ᱟᱹᱰᱤ ᱢᱩᱞᱩᱡ ᱢᱩᱞᱩᱡ ᱮ ᱞᱟᱸᱫᱟᱹᱧ ᱠᱟᱱ ᱫᱚᱭ᱾ ᱦᱟᱯᱮᱧ ᱠᱟᱛᱷᱟ ᱩᱛᱟᱹᱨ ᱞᱮᱱ ᱜᱮ᱾ ᱤᱧ ᱟᱹᱰᱤ ᱦᱮᱱᱰᱥᱚᱢ ᱠᱚᱲᱟ ᱫᱚ ᱱᱟ᱾ ᱟᱹᱰᱤ ᱪᱚᱨᱚᱠᱮ ᱧᱮᱞᱚᱜ ᱠᱟᱱ ᱫᱚ᱾ ᱤᱧ ᱥᱩᱨ ᱨᱮᱜᱮ ᱦᱮᱡ ᱠᱟᱛᱮ ᱫᱩᱲᱩᱵ ᱮᱱ ᱫᱚᱭ᱾ ᱜᱟᱞᱢᱟᱨᱟᱣ ᱥᱟᱱᱟᱧ ᱠᱟᱱᱟ᱾ ᱤᱱᱟᱹ ᱥᱟᱱᱛᱟᱲ ᱞᱮᱠᱟ ᱜᱮ ᱧᱮᱞᱚᱜ ᱠᱟᱱ ᱫᱚᱭ᱾ ᱦᱟᱯᱮ ᱥᱮᱧ ᱜᱟᱞᱢᱟᱨᱟᱣ ᱞᱮᱜᱮ᱾ ᱮ ᱯᱮᱲᱟ ᱵᱩᱰᱷᱤ᱾ ᱮ ᱯᱮᱲᱟ ᱵᱩᱰᱷᱤ, ᱟᱹᱵᱤᱱ ᱦᱚᱸ ᱛᱚᱵᱮ ᱥᱟᱱᱛᱟᱲ ᱜᱮ? ᱟᱹᱵᱤᱱ ᱦᱚᱸ ᱥᱟᱱᱛᱟᱲ ᱜᱮ? ᱮ ᱯᱮᱲᱟ ᱵᱩᱰᱷᱤ, ᱤᱧ ᱢᱟ ᱠᱷᱟᱹᱞᱤᱧ ᱫᱷᱚᱠ ᱯᱚᱠᱚᱜ ᱠᱟᱱ ᱛᱟᱦᱮᱸᱜᱼᱟ, ᱵᱩᱡᱷᱟᱹᱣ᱾ ᱤᱧᱤᱧ ᱞᱟᱹᱭᱮᱜᱼᱟ, ᱟᱪᱪᱷᱟ᱾ ᱥᱟᱱᱛᱟᱲ ᱠᱩᱲᱤ ᱥᱮ ᱪᱷᱟᱹᱛᱤᱠ ᱠᱩᱲᱤ, ᱚᱱᱟ ᱠᱷᱟᱹᱛᱤᱨ ᱫᱤᱞ ᱜᱮ ᱵᱟᱹᱧ ᱠᱩᱲᱟᱹᱭᱮᱜᱼᱟ᱾ ᱚᱦᱚ᱾ ᱟᱨ ᱟᱹᱵᱤᱱ ᱫᱚ? ᱟᱹᱞᱤᱧ ᱦᱚᱸ ᱚᱱᱠᱟ ᱜᱮ ᱯᱟᱨᱟ ᱜᱟᱞᱢᱟᱨᱟᱣ ᱥᱟᱱᱟᱭᱮᱫ ᱞᱤᱧ ᱛᱟᱦᱮᱸᱫ, ᱫᱤᱞ ᱜᱮ ᱵᱟᱹᱞᱤᱧ ᱫᱤᱞ ᱜᱮ ᱵᱟᱹᱵᱤᱱ ᱠᱩᱲᱟᱹᱭᱮᱜᱼᱟ? ᱵᱟᱝᱟ᱾ ᱟᱫᱚ ᱵᱷᱟᱹᱜᱤᱭᱮᱱᱟ ᱡᱮ ᱵᱟᱱᱟ ᱦᱚᱲ ᱥᱟᱱᱛᱟᱲ ᱠᱟᱱᱟ ᱞᱟᱝ᱾ ᱦᱳᱭ᱾ ᱤᱧ ᱧᱮᱞ ᱛᱮᱜᱤᱧ ᱴᱷᱤᱠᱟᱹᱭᱮᱜᱼᱟ ᱡᱮ ᱯᱟᱞᱮ ᱥᱟᱱᱛᱟᱲ ᱠᱩᱲᱤ ᱠᱟᱱ ᱜᱮ᱾ ᱤᱧ ᱦᱚᱸ ᱯᱟᱨᱟ ᱧᱮᱞ ᱛᱮᱜᱤᱧ ᱚᱱᱠᱟᱧ ᱵᱩᱡᱷᱟᱹᱣᱮᱫ ᱛᱟᱦᱮᱸᱫ᱾ ᱟᱵᱚ ᱥᱟᱱᱛᱟᱲ ᱫᱚ ᱵᱷᱮᱜᱟᱨ ᱛᱮᱜᱮ ᱵᱚᱱ ᱧᱮᱞ ᱴᱷᱤᱠᱟᱹᱜᱼᱟ ᱥᱮ? ᱦᱳᱭ᱾ ᱦᱳᱭ, ᱦᱳᱭ᱾ ᱟᱫᱚ ᱟᱹᱵᱤᱱ ᱦᱚᱸ ᱟᱫᱚ ᱴᱨᱮᱱ ᱵᱤᱱ ᱛᱟᱺᱜᱤ ᱠᱟᱜᱼᱟ? ᱦᱳᱭ, ᱴᱨᱮᱱ ᱞᱤᱧ ᱛᱟᱺᱜᱤ ᱠᱟᱜᱼᱟ ᱯᱟᱨᱟ᱾ ᱚᱠᱟ ᱥᱮᱱ ᱵᱤᱱ ᱥᱮᱱᱚᱜ ᱛᱮ? ᱚᱲᱟᱜ ᱥᱮᱱ ᱞᱤᱧ ᱪᱟᱞᱟᱜ ᱞᱟᱜᱟᱫ᱾ ᱚᱲᱟᱜ? ᱦᱳᱭ᱾ ᱚᱲᱟᱜ ᱫᱚ ᱚᱠᱟᱨᱮ? ᱚᱲᱟᱜ ᱫᱚ ᱦᱩᱭᱩᱜ ᱠᱟᱱᱟ ᱫᱟᱛᱩᱱᱫᱟ᱾ ᱫᱟᱛᱩᱱᱫᱟ? ᱦᱳᱭ᱾ ᱵᱮᱝᱜᱚᱞ, ᱵᱮᱝᱜᱚᱞ? ᱦᱳᱭ, ᱦᱳᱭ, ᱚᱱᱟ ᱵᱮᱝᱜᱚᱞ ᱜᱮ᱾ ᱚ ᱦᱚᱸ, ᱟᱞᱮ ᱚᱲᱟᱜ ᱫᱚ ᱱᱤᱭᱟᱹ ᱥᱩᱨ ᱨᱮᱜᱮ, ᱵᱩᱡᱷᱟᱹᱣ ᱥᱮ? ᱱᱤᱭᱟᱹ ᱥᱩᱨ ᱢᱟᱱᱮ ᱚᱠᱟᱨᱮ? ᱱᱤᱭᱟᱹ ᱥᱩᱨ ᱨᱮ, ᱱᱚᱣᱟ ᱢᱟ ᱨᱟᱡᱽᱜᱷᱟᱴ ᱥᱴᱮᱥᱚᱱ ᱠᱟᱱᱟ᱾ ᱦᱳᱭ᱾ ᱚᱱᱮ ᱚᱱᱟ ᱚᱢᱚᱨᱫᱟ ᱥᱮᱫ᱾ ᱚ ᱦᱚᱸ᱾ ᱵᱩᱡᱷᱟᱹᱣ? ᱚᱢᱚᱨᱫᱟ ᱥᱮᱫ᱾ ᱦᱳᱭ᱾ ᱦᱮᱞᱳ᱾ ᱦᱮᱞᱳ, ᱚᱠᱚᱭ ᱵᱤᱱ ᱞᱟᱹᱭᱮᱜᱼᱟ? ᱤᱧ ᱜᱮ, ᱤᱧ ᱜᱮ, ᱤᱧ ᱜᱮᱧ ᱞᱟᱹᱭᱮᱜᱼᱟ᱾ ᱚᱱᱮ ᱡᱮ ᱯᱞᱟᱴᱯᱷᱚᱨᱢ ᱨᱮ ᱵᱟᱞᱟᱝ ᱧᱮᱯᱮᱞ ᱞᱮᱱᱟ, ᱩᱱᱤ, ᱩᱱᱤ, ᱤᱧ ᱜᱮ, ᱤᱧ ᱜᱮ᱾ ᱚᱦᱚ, ᱟᱹᱵᱤᱱ ᱜᱮ ᱵᱟ? ᱟᱫᱚ ᱚᱲᱟᱜ ᱵᱤᱱ ᱥᱮᱴᱮᱨ ᱠᱮᱜᱼᱟ ᱥᱮ ᱦᱚᱨ ᱨᱮᱜᱮ ᱢᱮᱱᱟᱜ ᱵᱤᱱᱟ? ᱵᱟᱝᱟ, ᱱᱚᱜᱼᱚ ᱱᱚᱣᱟ ᱵᱟᱡᱟᱨ ᱥᱮᱫ ᱨᱮᱜᱮ ᱢᱮᱱᱟᱜ ᱟᱠᱟᱫ ᱞᱤᱧᱟ᱾ No, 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 no. ᱪᱮᱫ ᱫᱚᱵᱤᱱ ᱧᱩᱭᱮᱜᱼᱟ? ᱪᱮᱫ ᱠᱚ ᱞᱟᱹᱭᱟ, ᱚᱱᱟ ᱴᱷᱟᱱᱰᱟ, ᱴᱷᱟᱱᱰᱟ, ᱴᱷᱟᱱᱰᱟ ᱞᱤᱧ ᱧᱩᱭᱮᱜᱼᱟ, ᱴᱷᱟᱱᱰᱟ᱾ ᱚᱦᱚ, ᱴᱷᱚᱱᱰᱟ ᱵᱟ, ᱴᱷᱚᱱᱰᱟ, ᱴᱷᱚᱱᱰᱟ᱾ ᱥᱯᱨᱟᱭᱤᱴ ᱴᱷᱚᱱᱰᱟ ᱵᱟ, ᱠᱳᱞᱰ ᱰᱨᱤᱝᱠᱥ, ᱠᱳᱞᱰ ᱰᱨᱤᱝᱠᱥ᱾ ᱦᱳᱭ, ᱚᱱᱟ ᱥᱯᱨᱟᱭᱤᱴ, ᱦᱳᱭ᱾ ᱦᱳᱭ, ᱦᱳᱭ, ᱢᱟ ᱛᱚᱵᱮ ᱰᱷᱮᱨ ᱧᱚᱜ ᱧᱩᱭ ᱵᱤᱱ, ᱦᱳᱭ, ᱰᱷᱮᱨ ᱧᱚᱜ ᱧᱩ ᱵᱤ ᱠᱟᱛᱮ ᱥᱮᱱᱚᱜ ᱵᱤᱱ ᱚᱲᱟᱜ ᱛᱮ᱾ ᱦᱳᱭ ᱛᱚᱵᱮ ᱢᱟ, ᱫᱩᱥᱨᱟᱹ ᱦᱟᱸᱜ ᱤᱧ ᱯᱷᱳᱱᱟ ᱛᱤᱱ ᱨᱮᱵᱤᱱ ᱥᱮᱴᱮᱨᱚᱜ ᱠᱟᱱᱟ, ᱦᱮᱸ? ᱦᱚᱸ, ᱢᱟ ᱛᱚᱵᱮ᱾ ᱮᱱᱟ ᱯᱟᱱ ᱫᱚᱠᱟᱱ ᱱᱚᱜᱼᱚ ᱱᱚᱰᱮ ᱵᱟ᱾ ᱦᱟᱺᱰᱤ ᱧᱩ ᱛᱮ ᱢᱚᱪᱟ ᱵᱮᱥ ᱜᱮ ᱵᱟᱭ ᱵᱩᱡᱷᱟᱹᱜ ᱠᱟᱱᱟ᱾ ᱦᱟᱯᱮ, ᱯᱟᱱ ᱵᱟᱨᱭᱟ ᱜᱟᱱᱤᱧ ᱡᱚᱢ ᱛᱚᱨᱟᱭ ᱞᱮᱜᱮ᱾ ᱱᱤᱛ ᱟᱱᱟ ᱟᱹᱛᱩᱧ ᱥᱮᱴᱮᱨ ᱟᱠᱟᱱᱟ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱳᱦᱳ᱾ Oh no! ᱭᱟ, ᱯᱟᱱ ᱠᱟᱹᱴᱤᱡ ᱤᱧ ᱡᱚᱢ ᱞᱮᱜᱮ ᱦᱟᱯᱮ᱾ ᱩᱱᱤ ᱠᱚᱲᱟ ᱯᱷᱳᱱ ᱠᱮᱜᱼᱟ ᱱᱟ᱾ ᱦᱟᱯᱮ ᱨᱤᱥᱤᱵᱷ ᱦᱟᱛᱟᱲ᱾ ᱦᱮᱞᱳ᱾ ᱦᱮᱞᱳ, ᱟᱫᱚ ᱚᱲᱟᱜ ᱵᱤᱱ ᱥᱮᱴᱮᱨ ᱠᱮᱜᱼᱟ ᱥᱮ ᱵᱟᱝᱟ? ᱦᱮᱸ, ᱥᱮᱴᱮᱨ ᱮᱱᱟᱹᱧ᱾ ᱪᱮᱫ ᱫᱚᱵᱤᱱ ᱛᱚᱜᱚᱡᱮᱜᱼᱟ? ᱦᱮᱸ? ᱪᱮᱫ ᱤᱧ ᱛᱚᱜᱚᱡᱮᱜᱼᱟ? ᱚ, ᱵᱟᱡᱟᱨ ᱠᱷᱚᱱ ᱪᱟᱣᱢᱤᱱᱤᱧ ᱟᱹᱜᱩ ᱛᱚᱨᱟ ᱞᱮᱜᱼᱟ, ᱚᱱᱟᱧ ᱡᱚᱢᱮᱜᱼᱟ᱾ ᱟᱪᱪᱷᱟ, ᱟᱪᱪᱷᱟ, ᱟᱪᱪᱷᱟ᱾ ᱛᱷᱩ᱾ ᱪᱮᱫ ᱫᱚᱵᱤᱱ ᱛᱷᱩ ᱠᱮᱫ ᱞᱮᱠᱟ ᱟᱸᱡᱚᱢᱮᱱᱟ? ᱢᱚᱪᱟᱧ ᱟᱹᱨᱩᱵ ᱮᱱᱟ᱾ ᱚ, ᱚᱱᱟᱜᱮ ᱛᱚᱵᱮ ᱛᱷᱩ ᱞᱮᱠᱟ ᱟᱸᱡᱚᱢᱚᱜ ᱠᱟᱱᱟ᱾ ᱦᱳᱭ ᱛᱚᱵᱮ, ᱢᱟ ᱞᱤᱧ ᱫᱚᱦᱚᱭᱮᱫᱼᱟ, ᱦᱮᱸ? ᱦᱳᱭ, ᱴᱷᱤᱠ ᱜᱮᱭᱟ ᱢᱟ᱾ No, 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 no. ᱦᱮᱸᱥ, ᱛᱮᱦᱮᱧ ᱫᱚ ᱤᱱᱟᱹᱜ ᱜᱤᱧ ᱚᱞᱚᱜᱼᱟ᱾ ᱦᱟᱯᱮ, ᱪᱟᱸᱫᱽᱱᱤ ᱠᱟᱹᱴᱤᱡ ᱤᱧ ᱯᱷᱳᱱᱟᱭ ᱜᱮ᱾ ᱴᱷᱤᱠ ᱜᱮᱭᱟ ᱛᱚᱵᱮ ᱪᱟᱸᱫᱽᱱᱤ, ᱚᱱᱮ ᱚᱱᱠᱟ ᱞᱟᱝ ᱨᱚᱯᱚᱲᱮᱱᱟ᱾ ᱦᱳᱭ, ᱛᱚᱵᱮ ᱢᱟᱧ ᱫᱚᱦᱚᱭᱮᱫᱼᱟ᱾ ᱟᱪᱪᱷᱟ, ᱫᱚᱦᱚ ᱩᱛᱟᱹᱨᱮᱜ ᱟᱢ? ᱦᱟᱯᱮ, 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 ᱫᱚᱦᱚ ᱢᱟᱲᱟᱝ ᱨᱮ ᱢᱤᱫᱴᱟᱝ ᱠᱟᱛᱷᱟᱧ ᱢᱮᱛᱟᱢᱟ, ᱫᱚᱦᱚᱭ ᱛᱤᱧᱟᱢ ᱥᱮ? ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱚᱱᱮ ᱡᱮ ᱯᱩᱭᱞᱩ ᱧᱮᱯᱮᱞ ᱨᱮᱞ ᱜᱟᱹᱰᱤ ᱴᱷᱮᱱ, ᱦᱟᱱᱮ ᱩᱭᱦᱟᱹᱨ ᱢᱮ, ᱯᱞᱟᱴᱯᱷᱚᱨᱢ ᱨᱮ, ᱤᱱ ᱦᱤᱞᱳᱜ ᱡᱟᱦᱟᱸ ᱫᱚᱛᱚᱢ ᱦᱚᱨᱚᱜ ᱞᱮᱜᱼᱟ, ᱚᱱᱟ ᱫᱚᱛᱚ ᱦᱚᱨᱚᱜ ᱠᱟᱛᱮᱫ ᱜᱮ ᱦᱤᱡᱩᱜ ᱢᱮ᱾ ᱫᱚᱢᱮ ᱪᱮᱦᱨᱟᱧ ᱧᱮᱞᱮᱫ ᱢᱮ ᱛᱟᱦᱮᱸᱜᱼᱟ, ᱵᱩᱡᱷᱟᱹᱣ ᱥᱮ? ᱦᱳᱭ ᱛᱚᱵᱮ, ᱚᱱᱟ ᱰᱨᱮᱥ ᱦᱚᱨᱚᱜ ᱠᱟᱛᱮ ᱜᱮ ᱦᱟᱸᱜ ᱤᱧ ᱪᱟᱞᱟᱜᱼᱟ᱾ ᱟᱨ ᱟᱢ ᱢᱤᱫᱴᱤᱡ ᱠᱟᱛᱷᱟᱧ ᱞᱟᱹᱭᱟᱢᱟ ᱦᱮᱞᱟ, ᱟᱢ ᱦᱚᱸ ᱡᱟᱦᱟᱸ ᱰᱨᱮᱥ ᱦᱚᱨᱚᱜ ᱠᱟᱛᱮᱢ ᱦᱮᱡ ᱞᱮᱱᱟ ᱥᱮ, ᱚᱱᱟ ᱰᱨᱮᱥ ᱜᱮ ᱦᱚᱨᱚᱜ ᱢᱮ, ᱟᱹᱰᱤ ᱦᱮᱱᱰᱥᱚᱢ ᱮᱢ ᱧᱮᱞᱚᱜ ᱠᱟᱱ ᱛᱟᱦᱮᱸᱫᱚᱜᱼᱟ᱾ ᱟᱨ ᱟᱞᱚᱢ ᱦᱤᱲᱤᱧ ᱵᱟᱲᱟᱭᱟ ᱟᱞᱮ ᱴᱷᱮᱱ ᱫᱩᱞᱟᱹᱲ᱾ ᱢᱟ ᱮᱱᱠᱷᱟᱱ᱾ ᱫᱤᱯᱩ ᱫᱟ, ᱛᱤᱨᱮᱢ ᱥᱮᱴᱮᱨ ᱟᱠᱟᱱᱟ? ᱛᱤᱨᱤᱧ ᱥᱮᱴᱮᱨ ᱟᱠᱟᱱᱟ? ᱪᱮᱫ ᱤᱧ ᱢᱮᱛᱟᱢᱟ ᱪᱟᱸᱫᱽᱱᱤ, ᱟᱢ ᱟᱞᱚᱢ ᱨᱚᱲᱟ, ᱵᱟᱠᱷᱟᱡ ᱱᱚᱰᱮ ᱨᱟᱹᱜᱤ ᱜᱤᱧ ᱵᱩᱡᱷᱟᱹᱣᱮᱜᱼᱟ᱾ ᱨᱟᱹᱜᱤ ᱜᱮᱢ ᱵᱩᱡᱷᱟᱹᱣᱮᱜᱼᱟ? ᱛᱚᱵᱮ ᱤᱧ ᱛᱟᱞᱟ ᱜᱷᱚᱱᱴᱟ ᱢᱟᱲᱟᱝ ᱨᱤᱧ ᱥᱮᱴᱮᱨ ᱟᱠᱟᱱᱟ ᱩᱲᱤᱥᱥᱟ ᱠᱷᱚᱱ, ᱵᱩᱡᱷᱟᱹᱣ ᱫᱟᱲᱮᱭᱟᱜ ᱠᱟᱱᱟᱢ? ᱩᱲᱤᱥᱥᱟ ᱫᱤᱥᱚᱢ ᱠᱷᱚᱱᱤᱧ ᱠᱷᱮᱧᱪᱮᱨ ᱥᱮᱴᱮᱨ ᱟᱠᱟᱱᱟ, ᱟᱢ ᱵᱮᱝᱜᱚᱞ ᱫᱤᱥᱚᱢ ᱠᱷᱚᱱ ᱱᱚᱰᱮ ᱵᱟᱢ ᱥᱚᱦᱚᱨ ᱥᱮᱴᱮᱨ ᱟᱠᱟᱱᱟ᱾ ᱱᱚᱜᱼᱚᱭ ᱥᱚᱦᱚᱨ ᱥᱮᱴᱮᱨ ᱮᱱᱟ᱾ ᱟᱪᱪᱷᱟ ᱪᱟᱸᱫᱽᱱᱤ, ᱪᱮᱫ ᱮᱢ ᱛᱚᱜᱚᱡᱮᱫ ᱛᱮ? ᱟᱦᱟ, ᱪᱮᱫ ᱤᱧ ᱛᱚᱜᱚᱡᱮᱜᱼᱟ? ᱦᱳᱭ᱾ ᱵᱟᱢ ᱵᱟᱲᱟᱭ ᱛᱮ? ᱦᱮᱸ? ᱚᱱᱟ ᱥᱮᱱᱴᱟᱨ ᱯᱷᱩᱞᱩᱴᱩ᱾ ᱥᱮᱱᱴᱟᱨ ᱯᱷᱩᱞᱩᱴᱩ? ᱦᱳᱭ᱾ ᱚᱦᱚ, ᱥᱮᱱᱴᱟᱨ ᱯᱷᱨᱩᱴ ᱵᱟ? ᱦᱳᱭ, ᱚᱱᱟᱜᱮ᱾ ᱟᱯᱮ ᱫᱚ ᱥᱮᱱᱴᱟᱨ ᱯᱷᱩᱞᱩᱴᱩ ᱯᱮ ᱢᱮᱛᱟᱜᱼᱟ? ᱦᱳᱭ᱾ ᱦᱟᱱᱮ ᱞᱟᱝ ᱧᱮᱯᱮᱞ ᱞᱮᱱᱟ ᱯᱞᱟᱴᱯᱷᱚᱨᱢ ᱨᱮ, ᱩᱭᱦᱟᱹᱨᱮᱜᱼᱟᱢ? ᱦᱳᱭ, ᱦᱳᱭ, ᱨᱮᱞ ᱜᱟᱹᱰᱤ ᱪᱟᱞᱟᱜ ᱠᱟᱱ ᱛᱟᱦᱮᱸᱫ ᱫᱚ᱾ ᱨᱮᱞ ᱜᱟᱹᱰᱤ ᱪᱟᱞᱟᱜ ᱠᱟᱱ ᱛᱟᱦᱮᱸᱫᱼᱟ᱾ ᱦᱳᱭ᱾ ᱟᱨ ᱱᱚᱜᱼᱚᱭ ᱱᱚᱣᱟ ᱫᱚᱛᱚ ᱜᱮ ᱦᱚᱨᱚᱜ ᱠᱟᱛᱮᱫ ᱦᱤᱡᱩᱜ ᱤᱧ ᱞᱟᱹᱭᱟᱫ ᱢᱮᱭᱟ, ᱚᱱᱟ ᱜᱮᱢ ᱦᱚᱨᱚᱜ ᱠᱟᱜᱼᱟ᱾ ᱚᱱᱟ ᱜᱮ ᱦᱚᱨᱚᱜ ᱠᱟᱜᱼᱟ, ᱤᱧ ᱦᱚᱸ ᱱᱚᱣᱟ ᱜᱮᱢ ᱢᱮᱛᱟᱫᱤᱧ ᱛᱮ ᱱᱚᱣᱟ ᱦᱚᱨᱚᱜ ᱠᱟᱛᱮ ᱤᱧ ᱦᱮᱡ ᱟᱠᱟᱱᱟ᱾ ᱟᱹᱰᱤ ᱪᱚᱨᱚᱠ ᱮᱢ ᱧᱮᱞᱚᱜ ᱠᱟᱱᱟ᱾ ᱦᱳᱭ᱾ ᱯᱷᱳᱱ ᱛᱮᱢᱟ ᱟᱹᱰᱤ ᱜᱟᱱ ᱞᱟᱝ ᱫᱩᱞᱟᱹᱲ ᱠᱮᱜᱼᱟ᱾ ᱦᱳᱭ᱾ ᱟᱫᱚ ᱱᱚᱣᱟ ᱥᱚᱫᱚᱨ ᱥᱟᱢᱱᱟ ᱠᱟᱹᱴᱤᱡ ᱫᱩᱞᱟᱹᱲ ᱥᱟᱱᱟᱧ ᱠᱟᱱ ᱛᱟᱦᱮᱸᱫ᱾ ᱪᱷᱤ, ᱟᱢ ᱦᱚᱸ ᱞᱟᱡᱟᱣ ᱜᱤᱧ ᱵᱩᱡᱷᱟᱹᱣᱮᱫᱼᱟ᱾ ᱟᱹᱰᱤᱢ ᱞᱟᱡᱟᱣ ᱜᱚᱫᱚᱜ ᱠᱟᱱᱟ᱾ ᱟᱞᱚᱢ ᱞᱟᱡᱟᱜᱼᱟ᱾ ᱟᱨ ᱢᱤᱫᱴᱟᱝ ᱜᱟᱱ ᱪᱚᱜ ᱦᱚᱪᱚᱧ ᱢᱮᱥᱮ, ᱪᱤᱞᱤ ᱦᱚᱸ ᱵᱟᱹᱱᱩᱜ ᱠᱚᱣᱟ᱾ ᱪᱚᱜ ᱦᱚᱪᱚ ᱢᱮᱭᱟ? ᱦᱳᱭ᱾ ᱪᱮᱫ ᱮᱢ ᱞᱟᱹᱭᱟ? ᱨᱮᱵᱮᱱ ᱢᱮᱱᱟᱢᱟ ᱛᱚ? ᱢᱟᱥᱮ, ᱢᱟᱥᱮ, ᱫᱮ ᱛᱚᱵᱮ᱾ ᱩᱦᱩᱸ, ᱩᱦᱩᱸ᱾ ᱛᱷᱚᱛᱱᱟ ᱫᱚ ᱵᱟᱝᱟ᱾ ᱟᱫᱚ? ᱛᱷᱚᱛᱱᱟ ᱫᱚ ᱵᱟᱝᱟ, ᱛᱷᱚᱛᱱᱟ ᱫᱚ ᱵᱟᱝᱟ᱾ ᱞᱩᱴᱤ ᱨᱮ, ᱱᱚᱣᱟ ᱩᱞ ᱵᱤᱞᱤ ᱡᱚᱨᱚᱢ ᱞᱩᱴᱤ ᱨᱮ᱾ ᱦᱳᱭ ᱛᱚᱵᱮ, ᱴᱷᱤᱠ ᱜᱮᱭᱟ᱾ ᱦᱳᱭ ᱛᱚᱵᱮ ᱛᱚ᱾ ᱦᱮᱸ? ᱦᱟᱯᱮ, ᱦᱟᱯᱮ, ᱦᱟᱯᱮ᱾ ᱪᱤᱠᱟᱹᱭᱮᱱᱟᱢ? ᱦᱟᱯᱮ, ᱥᱟᱦᱟ ᱧᱚᱜᱚᱜ ᱢᱮ ᱱᱟᱥᱮᱱᱟᱜ᱾ ᱱᱟᱥᱮᱱᱟᱜ ᱥᱟᱦᱟ ᱨᱮ ᱛᱟᱦᱮᱱ ᱢᱮ᱾ ᱪᱤᱠᱟᱹᱭᱮᱱᱟᱢ? ᱦᱟᱯᱮ᱾ ᱥᱟᱦᱟ ᱨᱮ ᱛᱟᱦᱮᱱ ᱢᱮ, ᱚᱠᱟ ᱞᱮᱠᱟ ᱵᱚᱦᱚᱜ ᱟᱹᱪᱩᱨ ᱟᱹᱪᱩᱨ ᱜᱤᱧ ᱵᱩᱡᱷᱟᱹᱣ ᱠᱮᱜᱼᱟ᱾ ᱵᱚᱦᱚᱜ ᱟᱹᱪᱩᱨᱮᱱ ᱛᱟᱢᱟ? ᱟᱪᱪᱷᱟ, ᱥᱟᱹᱨᱤ ᱞᱟᱹᱭ ᱢᱮᱥᱮ, ᱪᱮᱫ ᱮᱢ ᱡᱚᱢᱮᱜᱼᱟ? ᱪᱮᱫ ᱤᱧ ᱡᱚᱢ ᱟᱠᱟᱜᱼᱟ? ᱦᱳᱭ᱾ ᱥᱮᱱᱴᱟᱨ ᱯᱷᱩᱞ ᱩᱛᱩ᱾ ᱥᱮᱱᱴᱟᱨ ᱯᱷᱩᱞ ᱩᱛᱩ ᱠᱚᱫᱚ ᱵᱟᱝᱟ, ᱠᱚᱲᱟ ᱯᱟᱱ, ᱠᱚᱲᱟ ᱯᱟᱱ ᱥᱚ ᱠᱤᱫᱤᱧᱟ᱾ ᱚᱱᱠᱟ ᱥᱚ ᱠᱤᱫᱤᱧᱟ? ᱵᱚᱦᱚᱜ ᱟᱹᱪᱩᱨᱮᱱ ᱛᱤᱧᱟ᱾ ᱪᱮᱫ, ᱥᱟᱹᱨᱤ ᱞᱟᱹᱭ ᱢᱮᱥᱮ, ᱪᱮᱫ ᱮᱢ ᱡᱚᱢ ᱠᱟᱜᱼᱟ? ᱪᱟᱦᱟᱵ ᱢᱮᱥᱮ, ᱪᱟᱦᱟᱵ ᱢᱮᱥᱮ᱾ ᱤᱧ ᱫᱚ ᱥᱮᱱᱴᱟᱨ ᱯᱷᱩᱞ ᱩᱛᱩᱧ ᱢᱟᱥᱮ ᱡᱚᱢ ᱠᱟᱜᱼᱟ᱾ ᱪᱟᱦᱟᱵ ᱢᱮ, ᱪᱟᱦᱟᱵ ᱢᱮ᱾ ᱚᱱᱟ ᱢᱟ ᱯᱟᱱ, ᱚᱱᱮ ᱠᱚ ᱦᱮᱱᱟᱜ ᱫᱚ, ᱚᱱᱮ ᱜᱩᱣᱟᱹ ᱠᱚ᱾ ᱦᱳᱭ, ᱟᱫᱚ ᱪᱮᱫ? ᱯᱟᱱ ᱜᱮ ᱠᱟᱱᱟ᱾ ᱯᱟᱱᱮᱢ ᱡᱚᱢ ᱠᱟᱜᱼᱟ ᱥᱮ? ᱦᱳᱭ᱾ ᱠᱚᱲᱟ ᱯᱟᱱ ᱥᱮ? ᱦᱳᱭ᱾ ᱛᱚᱵᱮ ᱠᱚᱲᱟ ᱯᱟᱱᱮᱢ ᱡᱚᱢ ᱠᱟᱜᱼᱟ, ᱮᱱᱛᱮ ᱨᱮᱦᱚᱸ ᱪᱮᱫᱟᱜ ᱯᱟᱱᱮᱢ ᱡᱚᱢ ᱠᱟᱜᱼᱟ ᱢᱮᱱᱛᱮ ᱪᱮᱫᱟᱜ ᱵᱟᱢ ᱞᱟᱹᱭᱮᱜᱼᱟ ᱪᱟᱸᱫᱽᱱᱤ, ᱢᱟᱥᱮ ᱞᱟᱹᱭ ᱢᱮ? ᱤᱧ ᱫᱚ ᱡᱚᱢ ᱥᱟᱱᱟᱧᱟ, ᱫᱤᱱ ᱜᱤᱧ ᱡᱚᱢᱟ, ᱚᱱᱟ ᱛᱮᱜᱮ ᱫᱚᱧ ᱡᱚᱢ ᱠᱟᱛᱮᱧ ᱦᱮᱡ ᱟᱠᱟᱱᱟ᱾ ᱥᱮᱛᱟᱜ ᱠᱷᱚᱱ ᱵᱟᱹᱧ ᱡᱚᱢᱟ ᱡᱩᱫᱤ ᱵᱮᱥ ᱜᱮ ᱵᱟᱹᱧ ᱵᱩᱡᱷᱟᱹᱣᱟ, ᱵᱟᱰᱟᱭᱟᱢ? ᱫᱤᱱ ᱜᱮ ᱟᱢ ᱫᱚ ᱯᱟᱱ ᱫᱤᱱ ᱜᱮᱢ ᱡᱚᱢᱟ? ᱦᱮᱸ᱾ ᱦᱮᱸ? ᱦᱮᱸ᱾ ᱛᱚᱵᱮ ᱯᱟᱱ ᱡᱚᱢ ᱛᱩᱞᱩᱡ ᱮᱲᱮ ᱠᱤᱫᱤᱧᱟ? ᱦᱳᱭ᱾ ᱟᱪᱪᱷᱟ, ᱛᱚᱵᱮ ᱢᱟᱲᱟᱝ ᱠᱷᱚᱡ ᱦᱚᱸ ᱛᱚᱵᱮᱢ ᱮᱲᱮ ᱠᱟᱹᱫᱤᱧᱟ ᱵᱟᱥᱮ? ᱦᱳᱭ, ᱮᱲᱮ᱾ ᱟᱪᱪᱷᱟ, ᱦᱟᱱᱮ ᱡᱮ ᱚᱱᱮ ᱩᱱ ᱡᱚᱠᱷᱚᱱ ᱯᱩᱭᱞᱩ ᱦᱤᱞᱳᱜ ᱡᱮᱢ ᱞᱟᱹᱭ ᱫᱚ ᱠᱳᱞᱰ ᱰᱨᱤᱝᱠᱥ ᱤᱧ ᱧᱩᱭᱮᱫᱼᱟ, ᱥᱯᱨᱟᱭᱤᱴ, ᱪᱮᱫ ᱮᱢ ᱧᱩᱭᱮᱫ ᱛᱟᱦᱮᱸᱫ? ᱥᱟᱹᱨᱤ ᱞᱟᱹᱭ ᱢᱮᱥᱮ᱾ ᱥᱯᱨᱟᱭᱤᱴ ᱜᱮ᱾ ᱩᱦᱩᱸ, ᱥᱟᱹᱨᱤ ᱞᱟᱹᱭ ᱢᱮ᱾ ᱞᱚᱯᱚᱨ ᱣᱟᱴᱟᱨ᱾ ᱞᱚᱯᱚᱨ ᱣᱟᱴᱟᱨ? ᱢᱮᱱᱫᱚ? ᱵᱚᱰᱚᱡ ᱦᱟᱺᱰᱤ᱾ ᱵᱚᱰᱚᱡ ᱦᱟᱺᱰᱤ? ᱦᱳᱭ᱾ ᱟᱢ ᱰᱟᱺᱜᱩᱣᱟᱹ ᱠᱩᱲᱤ ᱦᱩᱭ ᱠᱟᱛᱮ ᱵᱚᱰᱚᱡ ᱦᱟᱺᱰᱤᱢ ᱧᱩᱭᱮᱫᱼᱟ? ᱦᱮᱸ? ᱵᱚᱰᱚᱡ ᱦᱟᱺᱰᱤ ᱧᱩᱭᱟ, ᱛᱟᱝ ᱦᱟᱺᱰᱤ ᱧᱩᱭᱟ, ᱯᱟᱹᱣᱨᱟᱹ ᱧᱩᱭᱟ, ᱯᱩᱸᱜᱤ ᱧᱩᱭᱟ, ᱡᱚᱛᱚᱣᱟᱜ᱾ ᱟᱪᱪᱷᱟ, ᱟᱨᱦᱚᱸ ᱢᱤᱫ ᱫᱤᱱᱮᱢ ᱛᱚᱜᱚᱡᱮᱫ ᱛᱟᱦᱮᱸᱫ ᱫᱚ, ᱪᱮᱫ ᱤᱧ ᱠᱩᱞᱤ ᱠᱮᱫ ᱢᱮ ᱫᱚ, ᱪᱮᱫ ᱮᱢ ᱡᱚᱢᱮᱫ ᱛᱟᱦᱮᱸᱫ? ᱩᱱ ᱦᱤᱞᱳᱜ ᱵᱟ? ᱦᱮᱸ? ᱩᱱ ᱦᱤᱞᱳᱜ ᱫᱚ ᱯᱟᱱᱤᱧ ᱛᱚᱜᱚᱡᱮᱫ ᱛᱟᱦᱮᱸᱫ᱾ ᱤᱱ ᱦᱤᱞᱳᱜ ᱦᱚᱸ ᱯᱟᱱ? ᱦᱮᱸ᱾ ᱢᱟᱱᱮ ᱯᱟᱱ ᱵᱟᱢ ᱡᱚᱢ ᱠᱷᱟᱱ ᱫᱚ ᱠᱟᱹᱢᱤ ᱵᱟᱝ ᱦᱩᱭᱩᱜ ᱛᱟᱢᱟ? ᱵᱟᱭ ᱦᱩᱭᱩᱜ ᱛᱤᱧᱟ᱾ ᱦᱮᱸ? ᱟᱢ ᱥᱮᱛᱟᱜ ᱵᱮᱲᱟ ᱤᱡ ᱡᱚᱝ ᱮᱢ ᱪᱟᱞᱟᱜ ᱠᱟᱱᱟ ᱯᱟᱱ ᱡᱚᱢ ᱠᱟᱛᱮ? ᱯᱟᱱ ᱡᱚᱢ ᱵᱟᱝᱟ, ᱫᱚᱠᱛᱟ ᱡᱚᱢ ᱠᱟᱛᱮᱧ ᱪᱟᱞᱟᱜ ᱠᱟᱱᱟ᱾ ᱟᱨ ᱫᱚᱠᱛᱟ ᱡᱩᱫᱤ ᱵᱟᱹᱧ ᱡᱚᱢᱟ, ᱛᱚᱵᱮ ᱫᱚ ᱤᱡ ᱦᱚᱸ ᱵᱟᱭ ᱚᱰᱚᱠᱚᱜ ᱛᱤᱧᱟ᱾ ᱵᱚᱲᱚ ᱢᱩᱥᱠᱤᱞ ᱨᱤᱧ ᱯᱷᱟᱸᱥᱟᱭᱮᱱᱟ ᱱᱩᱭ ᱠᱩᱲᱤ ᱴᱷᱮᱱ᱾ ᱟᱢ ᱫᱚ ᱢᱟᱱᱮ ᱡᱷᱚᱛᱚ ᱱᱤᱥᱟᱹ ᱜᱮᱢ ᱵᱮᱵᱷᱟᱨᱮᱜᱼᱟ ᱛᱚᱵᱮ? ᱦᱮᱸ, ᱡᱷᱚᱛᱚᱣᱟᱜ ᱜᱮ᱾ ᱤᱧ ᱢᱟ ᱚᱞᱚᱜ ᱜᱤᱫᱽᱨᱟᱹ, ᱤᱧ ᱢᱟ ᱪᱮᱫ ᱦᱚᱸ ᱵᱟᱠᱚ ᱥᱟᱵ ᱦᱚᱪᱚᱧᱟ, ᱪᱮᱫ ᱦᱚᱸ ᱵᱟᱠᱚ ᱡᱚᱢ ᱦᱚᱪᱚᱧᱟ᱾ ᱟᱢ ᱥᱟᱞᱟᱜ ᱫᱚ ᱪᱤᱠᱟᱹᱛᱤᱧ ᱛᱟᱦᱮᱱᱟ? ᱟᱪᱪᱷᱟ, ᱡᱟᱦᱟᱸ ᱠᱟᱱ ᱜᱮ, ᱪᱚᱜ ᱢᱟ ᱵᱟᱹᱧ ᱪᱚᱜ ᱫᱟᱲᱮᱭᱟᱜ ᱢᱮ, ᱢᱤᱫᱴᱟᱝ ᱠᱟᱛᱷᱟᱧ ᱢᱮᱛᱟᱢᱟ, ᱫᱚᱦᱚᱭ ᱛᱤᱧ ᱢᱮ᱾ ᱢᱤᱫᱴᱤᱡ ᱠᱟᱛᱷᱟ? ᱦᱳᱭ᱾ ᱦᱮᱸ, ᱦᱟᱡᱟᱨ ᱴᱤ ᱞᱟᱹᱭ ᱢᱮᱥᱮ, ᱢᱤᱫᱴᱟᱝ ᱠᱟᱛᱷᱟ ᱜᱤᱧ ᱢᱮᱛᱟᱢᱟ᱾ ᱟᱪᱪᱷᱟ, ᱴᱷᱤᱠ᱾ ᱤᱧᱤᱧ ᱤᱫᱤ ᱢᱮᱭᱟ, ᱥᱟᱹᱨᱤᱜᱤᱧ ᱠᱩᱥᱤᱭᱟᱢ ᱠᱟᱱᱟ, ᱢᱮᱱᱠᱷᱟᱱ ᱯᱟᱱ ᱯᱩᱸᱜᱤ, ᱦᱟᱺᱰᱤ ᱯᱟᱹᱨᱣᱟᱹ, ᱫᱚᱠᱛᱟ ᱪᱩᱱ, ᱡᱚᱛᱚᱱᱟᱜ ᱵᱟᱹᱜᱤ ᱦᱩᱭᱟᱢᱟ᱾ ᱪᱮᱫ ᱮᱢ ᱞᱟᱹᱭᱮᱜᱼᱟ? ᱪᱮᱫ ᱮᱢ ᱞᱟᱹᱭ ᱠᱮᱜᱼᱟ? ᱵᱟᱹᱜᱤ ᱦᱩᱭᱤᱧᱟ? ᱦᱳᱭ᱾ ᱟᱢ ᱫᱚᱧ ᱵᱟᱹᱜᱤ ᱢᱮᱭᱟ, ᱠᱤᱱᱛᱩ ᱯᱟᱱ ᱯᱩᱸᱜᱤ, ᱦᱟᱺᱰᱤ ᱯᱟᱹᱨᱣᱟᱹ, ᱫᱚᱠᱛᱟ ᱪᱩᱱ ᱫᱚ ᱵᱟᱹᱧ ᱵᱟᱹᱜᱤᱭᱟ᱾ ᱵᱟᱯ ᱨᱮ, ᱟᱹᱰᱤ ᱞᱟᱸᱜᱟᱧ ᱵᱩᱡᱷᱟᱹᱣ ᱠᱮᱜᱼᱟ᱾ ᱚᱠᱟᱭᱮᱱᱟᱭ ᱮᱨᱟ ᱛᱤᱧ ᱫᱚ? ᱦᱟᱭ ᱨᱮ ᱡᱩᱨᱤ ᱛᱤᱧ, ᱦᱟᱭ ᱨᱮ ᱛᱤᱨᱤ ᱛᱤᱧ᱾ ᱪᱟ ᱜᱚ ᱱᱩᱱᱟᱹᱜ ᱮᱢ ᱢᱩᱥᱠᱤᱞᱤᱧ᱾ ᱫᱮᱞᱟ ᱥᱮ ᱴᱮᱨᱟ ᱴᱮᱨᱟ ᱠᱚᱭᱚᱜ ᱤᱧ ᱢᱮ, ᱟᱨ ᱫᱟᱜ ᱠᱟᱹᱴᱤᱡ ᱱᱟᱥᱮᱱᱟᱜ ᱚᱰᱚᱠᱟᱹᱧ ᱢᱮ᱾ ᱭᱟ, ᱚᱠᱟᱭᱮᱱᱟ? ᱚᱰᱚᱠᱚᱜ ᱠᱟᱱᱟᱢ ᱥᱮ ᱵᱟᱝᱟ? ᱪᱮᱫ ᱜᱚᱢ ᱦᱚᱦᱚ ᱠᱮᱜᱼᱟ? ᱵᱟᱢ ᱟᱸᱡᱚᱢ ᱞᱮᱜᱼᱟ? ᱱᱟᱥᱮ ᱱᱟᱥᱮ ᱟᱸᱡᱚᱢ ᱮᱱᱟ᱾ ᱥᱮᱨᱮᱧ ᱛᱤᱧ ᱵᱟᱲᱟᱭ ᱦᱚᱪᱚ ᱠᱮᱫ ᱢᱮ ᱫᱚ᱾ ᱚᱦᱚ᱾ ᱦᱟᱭ ᱨᱮ ᱡᱩᱨᱤ ᱛᱤᱧ, ᱦᱟᱭ ᱨᱮ ᱛᱤᱨᱤ ᱛᱤᱧ᱾ ᱤᱱᱟᱹᱜ ᱜᱮ ᱥᱮᱨᱮᱧ ᱢᱮ, ᱞᱟᱹᱭ ᱢᱮ᱾ ᱱᱟᱥᱮ ᱫᱚ ᱴᱮᱨᱟ ᱴᱮᱨᱟ ᱠᱚᱭᱚᱜ ᱟᱹᱧ ᱢᱮ᱾ ᱯᱩᱨᱟᱹ ᱴᱮᱨᱟ ᱟᱫᱚᱢ ᱠᱚᱭᱚᱜ ᱩᱛᱟᱹᱨᱟᱹᱧ ᱠᱟᱱᱟ᱾ ᱟᱨ ᱤᱧᱟᱹᱜ ᱛᱮᱛᱟᱝ ᱠᱟᱹᱴᱤᱡ ᱮᱢ ᱟᱨᱠᱷᱚᱛ ᱠᱟᱜ ᱛᱤᱧ ᱢᱮ᱾ ᱦᱮᱸ, ᱫᱟᱜ ᱤᱧ ᱟᱹᱜᱩᱣᱟᱢᱟ᱾ ᱦᱳᱭ, ᱫᱟᱜ ᱠᱟᱹᱴᱤᱡ ᱟᱹᱜᱩᱣᱟᱹᱧ ᱢᱮ, ᱫᱩ, ᱞᱚᱜᱚᱱ, ᱞᱚᱜᱚᱱ᱾ ᱦᱳᱭ, ᱟᱹᱰᱤ ᱡᱳᱨ ᱛᱮᱛᱟᱝ ᱠᱟᱹᱫᱤᱧᱟ᱾ ᱞᱚᱜᱚᱱ᱾ ᱦᱟᱯᱮ, ᱱᱚᱣᱟ ᱠᱩᱰᱤ ᱦᱟᱱᱛᱮ ᱨᱤᱧ ᱫᱚᱦᱚ ᱦᱚᱴᱚ ᱠᱟᱜ᱾ ᱟᱹᱰᱤ ᱡᱳᱨ ᱛᱮᱛᱟᱝ ᱠᱟᱜ ᱢᱮ ᱫᱚ, ᱱᱟᱜᱼᱟᱭ ᱛᱚᱨᱟ ᱫᱟᱜ᱾ ᱱᱚᱣᱟ ᱫᱚ ᱪᱮᱫ ᱫᱟᱜ ᱮᱢ ᱮᱢᱟᱫᱤᱧᱟ? ᱵᱟᱥᱠᱮ ᱫᱟᱜ᱾ ᱵᱟᱥᱠᱮ ᱫᱟᱜ? ᱦᱳᱭ᱾ ᱤᱧ ᱫᱚ ᱵᱟᱥᱠᱮ ᱫᱟᱜ ᱟᱹᱜᱩᱧ ᱞᱟᱹᱭᱟᱫ ᱢᱮᱭᱟ ᱵᱟ᱾ ᱟᱫᱚ ᱫᱟᱜ ᱛᱮᱛᱟᱝ ᱞᱮᱠᱚ ᱠᱷᱟᱱ ᱫᱚ ᱵᱟᱥᱠᱮ ᱫᱟᱜ ᱠᱚ ᱧᱩᱭ ᱫᱚ, ᱠᱟᱹᱢᱤ ᱠᱷᱚᱱ ᱦᱮᱡ ᱫᱟᱜ ᱠᱟᱱᱟ᱾ ᱛᱮᱛᱟᱝ ᱠᱟᱹᱫᱤᱧᱟ, ᱤᱧ ᱫᱚ ᱵᱮᱨᱮᱞ ᱫᱟᱜ ᱤᱧ ᱧᱩᱭᱟ᱾ ᱚ ᱦᱚᱸ᱾ ᱯᱩᱨᱟᱹ ᱵᱮᱨᱮᱞ ᱫᱟᱜ᱾ ᱴᱷᱤᱠ ᱜᱮᱭᱟ, ᱛᱚᱵᱮᱧ ᱟᱹᱜᱩ ᱦᱩᱭᱱᱟ? ᱠᱟᱱᱟ᱾ ᱟᱹᱜᱩᱭ ᱢᱮ ᱫᱩ᱾ ᱪᱤᱠᱟᱹᱛᱤᱧ ᱵᱩᱡᱷᱟᱹᱣᱮᱭᱟ ᱱᱩᱭ ᱮᱨᱟ ᱛᱤᱧ ᱫᱚ? ᱭᱟ, ᱢᱤᱫᱴᱟᱝ ᱮᱢ ᱢᱮᱛᱟᱭ ᱠᱷᱟᱱ ᱟᱨ ᱢᱤᱫᱴᱟᱝ ᱮ ᱟᱹᱜᱩᱭᱟᱭ᱾ ᱦᱟᱯᱮ ᱥᱮ ᱱᱤᱛᱚᱜ ᱵᱮᱨᱮᱞ ᱫᱟᱜ ᱟᱹᱜᱩᱧ ᱞᱟᱹᱭ ᱠᱟᱣᱫᱮᱭᱟ, ᱪᱮᱫ ᱮ ᱟᱹᱜᱩᱣᱟᱹᱧ ᱠᱟᱱᱟᱭ᱾ No, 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 no. ᱟᱹᱜᱩᱭ ᱢᱮ ᱞᱚᱜᱚᱱ, ᱟᱹᱰᱤ ᱡᱳᱨ ᱛᱮᱛᱟᱝ ᱪᱟᱵᱟ ᱠᱤᱫᱤᱧᱟ᱾ ᱤᱫᱤᱭᱟᱹᱧ, ᱤᱫᱤᱭᱟᱹᱧ᱾ ᱟᱢ ᱫᱚᱢ ᱤᱢᱟᱹᱧᱟ ᱥᱮ ᱵᱟᱝᱟ ᱛᱮᱦᱮᱧ? ᱱᱚᱣᱟ ᱫᱚ ᱪᱮᱫ? ᱫᱟᱜ᱾ ᱫᱟᱜ? ᱟᱢ ᱫᱚ ᱵᱟᱹᱞᱴᱤ ᱛᱮᱢ ᱟᱹᱜᱩᱭᱟ? ᱦᱳᱭ, ᱤᱧ ᱞᱟᱹᱭ ᱟᱯᱮ ᱛᱤᱱᱟᱹᱜ ᱡᱳᱨ ᱛᱮᱛᱟᱝ ᱠᱟᱜ ᱢᱮᱭᱟ, ᱚᱱᱟᱛᱮ ᱵᱟᱹᱞᱴᱤ ᱛᱮᱧ ᱟᱹᱜᱩ ᱠᱮᱜᱼᱟ᱾ ᱤᱧ ᱫᱚ ᱯᱟᱜᱽᱞᱟ ᱯᱟᱜᱽᱞᱟ ᱜᱤᱧ ᱵᱩᱡᱷᱟᱹᱣᱮᱜᱼᱟ᱾ ᱜᱷᱟᱜᱽᱨᱟ ᱨᱮᱫᱚ ᱫᱟᱜ ᱫᱚ ᱵᱟᱹᱱᱩᱜᱼᱟ? ᱦᱚᱸ, ᱢᱮᱱᱟᱜ ᱜᱮᱭᱟ᱾ ᱚᱱᱟ ᱨᱮᱱᱟᱜ ᱫᱟᱜ ᱟᱹᱜᱩᱭ ᱢᱮ᱾ ᱚᱱᱟ ᱨᱮᱱᱟᱜ ᱛᱚ? ᱦᱳᱭ, ᱱᱚᱣᱟ ᱫᱚ ᱚᱠᱟ ᱞᱮᱠᱟ? ᱱᱚᱝᱠᱟᱧ ᱧᱩᱭᱟ ᱥᱮ ᱪᱮᱫ? ᱦᱳᱭ, ᱛᱚᱵᱮ ᱜᱷᱟᱜᱽᱨᱟ ᱨᱮ᱾ ᱱᱚᱣᱟ ᱫᱚᱦᱚ ᱦᱚᱴᱚ ᱠᱟᱜ ᱢᱮ᱾ ᱜᱷᱟᱜᱽᱨᱟ ᱫᱟᱜ ᱟᱹᱜᱩᱭ ᱢᱮ ᱫᱚ᱾ ᱪᱮᱫ ᱤᱧ ᱢᱮᱱᱟ, ᱤᱧ ᱟᱭᱳ ᱵᱟᱵᱟ ᱛᱟᱹᱠᱤᱱ ᱱᱚᱜᱼᱚᱭ ᱱᱚᱝᱠᱟᱱ ᱠᱩᱲᱤ ᱥᱟᱞᱟᱜ ᱠᱤᱱ ᱵᱟᱯᱞᱟ ᱜᱤᱰᱤ ᱠᱟᱹᱫᱤᱧᱟ᱾ ᱭᱟ, ᱦᱟᱱᱟᱢ ᱢᱮᱛᱟᱭ ᱠᱷᱟᱱ ᱱᱟᱣᱟᱭ ᱟᱹᱜᱩᱭᱟᱭ, ᱱᱟᱣᱟᱢ ᱢᱮᱛᱟᱭ ᱠᱷᱟᱱ ᱦᱟᱱᱟᱭ ᱟᱹᱜᱩᱭᱟᱭ᱾ ᱦᱟᱯᱮ ᱥᱮ ᱪᱮᱫ ᱮ ᱟᱹᱜᱩᱭᱟᱭ, ᱛᱮᱦᱮᱧ ᱫᱚ ᱫᱟᱜ ᱫᱚᱧ ᱧᱩ ᱫᱟᱲᱮᱭᱟᱜᱼᱟ ᱥᱮ ᱵᱟᱝᱟ? ᱮ ᱜᱚ, ᱮ ᱜᱚ, ᱞᱚᱜᱚᱱ, ᱞᱚᱜᱚᱱ ᱥᱟᱵ ᱢᱮ, ᱞᱚᱜᱚᱱ᱾ ᱞᱚᱜᱚᱱ ᱥᱟᱵ ᱢᱮ᱾ ᱟᱢ ᱫᱚ ᱛᱤ ᱠᱚ ᱦᱟᱹᱥᱩ ᱪᱟᱵᱟ ᱠᱤᱫᱤᱧᱟ᱾ ᱱᱚᱣᱟ ᱟᱹᱜᱩ ᱫᱚ ᱚᱠᱚᱭ ᱞᱟᱹᱭᱟ? ᱟᱢ ᱞᱟᱹᱭ ᱠᱮᱜᱼᱟ ᱜᱷᱟᱜᱽᱨᱟ ᱨᱮ ᱫᱟᱜ ᱢᱮᱱᱟᱜᱼᱟ ᱥᱮ ᱵᱟᱝᱟ? ᱤᱧ ᱞᱟᱹᱭᱟᱫ ᱢᱮᱭᱟ ᱦᱚᱸ ᱢᱮᱱᱟᱜᱼᱟ, ᱚᱱᱟᱛᱮᱧ ᱟᱹᱜᱩ ᱠᱮᱜᱼᱟ᱾ ᱤᱧ ᱫᱚ ᱜᱚᱡ ᱜᱚᱡ ᱜᱤᱧ ᱵᱩᱡᱷᱟᱹᱣᱮᱜᱼᱟ᱾ ᱪᱮᱫᱟᱜ ᱮᱢ ᱜᱚᱡᱚᱜ ᱛᱮ? ᱤᱧ ᱧᱩᱭᱟ ᱛᱚᱵᱮ ᱪᱤᱠᱟᱹᱛᱮ ᱱᱚᱣᱟ ᱜᱷᱟᱜᱽᱨᱟ ᱛᱩᱞ ᱟᱛᱮ? ᱤᱧ ᱫᱚᱧ ᱛᱩᱯᱩᱱᱟ ᱥᱮ ᱪᱮᱫ ᱱᱚᱰᱮ ᱫᱚ? ᱤᱧᱤᱧ ᱛᱩᱞᱟᱢᱟ, ᱟᱢ ᱧᱩ ᱡᱟᱣᱨᱟᱭ ᱢᱮ᱾ ᱤᱧ ᱫᱚ ᱪᱮᱫ ᱦᱟᱹᱛᱤ ᱠᱟᱹᱱᱟᱹᱧ? ᱵᱟᱝ᱾ ᱤᱧ ᱫᱚ ᱱᱚᱣᱟ ᱜᱷᱟᱜᱽᱨᱟ ᱨᱮᱜᱤᱧ ᱠᱩᱴᱟᱹᱢ ᱜᱩᱡᱩᱜᱼᱟ ᱵᱟᱠᱷᱟᱡ᱾ ᱟᱢ ᱪᱮᱫ ᱮᱢ ᱩᱭᱩᱝ ᱠᱟᱜᱼᱟ? ᱟᱢᱮᱢ ᱠᱚᱴᱮᱡᱚᱜ ᱠᱟᱱ ᱫᱚ᱾ ᱤᱧᱤᱧ ᱠᱚᱴᱮᱡᱚᱜ ᱠᱟᱱᱟ, ᱟᱢ ᱫᱚᱢ ᱩᱭᱩᱝ ᱠᱟᱜᱼᱟ? ᱦᱳᱭ᱾ ᱤᱧ ᱫᱚ ᱪᱮᱫ ᱠᱷᱟᱹᱛᱤᱨᱤᱧ ᱠᱚᱴᱮᱡᱚᱜ ᱠᱟᱱᱟᱢ ᱵᱟᱲᱟᱭᱟ? ᱪᱮᱫ ᱠᱷᱟᱹᱛᱤᱨ? ᱤᱧ ᱫᱚ ᱯᱟᱜᱽᱞᱟ ᱜᱤᱧ ᱵᱩᱡᱷᱟᱹᱣ ᱠᱮᱜᱼᱟ, ᱟᱢ ᱥᱟᱞᱟᱜ ᱫᱚ ᱵᱟᱹᱧ ᱥᱚᱝᱥᱟᱨ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱨᱟᱹᱜᱤ ᱛᱮ ᱯᱟᱜᱽᱞᱟ ᱜᱤᱧ ᱵᱩᱡᱷᱟᱹᱣ ᱠᱮᱫ ᱠᱷᱟᱹᱛᱤᱨᱤᱧ ᱠᱚᱴᱮᱡᱚᱜ ᱠᱟᱱᱟ᱾ ᱟᱢ ᱫᱚ ᱨᱟᱹᱥᱠᱟᱹ ᱛᱮᱢ ᱛᱷᱟᱭᱚ ᱡᱚᱝᱟᱜ ᱠᱟᱱᱟ᱾ ᱚ ᱦᱚᱸ, ᱤᱧ ᱞᱟᱹᱭ ᱠᱮᱫ ᱠᱷᱮᱲᱚᱭᱮᱜᱼᱟ ᱦᱟᱸᱜ᱾ ᱠᱷᱮᱲᱚᱭᱮᱜ ᱤᱧ? ᱦᱳᱭ᱾ ᱤᱧ ᱫᱚ ᱪᱮᱫ ᱤᱧ ᱪᱤᱠᱟᱹᱭᱟ? ᱟᱨᱦᱚᱸ ᱜᱩᱡᱩᱜ, ᱜᱩᱡᱩᱜ᱾ ᱮ ᱦᱮ᱾ ᱦᱮᱸ? ᱦᱟᱱᱮ ᱟᱨᱟᱜ ᱜᱮ᱾ ᱟᱢ ᱫᱚ ᱟᱨᱟᱜ ᱜᱮ? ᱦᱳᱭ᱾ ᱦᱟᱱᱮ, ᱦᱟᱱᱮ, ᱦᱟᱱᱮ᱾ ᱟᱫᱚ ᱟᱨᱟᱜ ᱟᱠᱟᱱᱟ ᱵᱚᱦᱚᱜ, ᱟᱢ ᱫᱚ ᱞᱟᱸᱫᱟ ᱡᱚᱝᱟᱜ ᱠᱟᱱᱟ᱾ ᱟᱨᱟᱜ ᱜᱮ ᱡᱚᱨᱚᱜ ᱠᱟᱱ ᱛᱟᱢᱟ, ᱦᱟᱱᱮ ᱡᱚᱨᱚᱜ ᱠᱟᱱ ᱛᱟᱢᱟ᱾ ᱢᱟᱭᱟᱢ ᱪᱟᱵᱟᱭᱮᱱᱟ ᱥᱮ ᱪᱮᱫ? ᱢᱟᱭᱟᱢ? ᱤᱧ ᱢᱟᱭᱟᱢ ᱮᱱ ᱨᱮᱦᱚᱸ ᱱᱩᱭ ᱢᱟᱭ ᱞᱟᱸᱫᱟ ᱡᱚᱝᱟᱜ ᱠᱟᱱᱟᱭ᱾ ᱚᱦᱚ, ᱱᱚᱣᱟ ᱜᱮ ᱢᱟᱭᱟᱢ ᱫᱚᱠᱚ ᱞᱟᱹᱭᱟᱜᱼᱟ ᱵᱟ? ᱟᱢ ᱫᱚ ᱵᱟᱢ ᱵᱟᱲᱟᱭᱟ ᱱᱚᱣᱟ ᱢᱟᱭᱟᱢ ᱠᱚ ᱢᱮᱛᱟᱜᱼᱟ ᱢᱮᱱᱛᱮ? ᱤᱧ ᱫᱚ ᱯᱟᱜᱽᱞᱟ ᱪᱟᱵᱟᱭᱮᱱᱟᱹᱧ᱾ ᱪᱮᱫ ᱟᱫᱚ ᱚᱱᱠᱟ ᱫᱚᱢ ᱠᱚᱭᱚᱜ ᱠᱟᱜᱼᱟ? ᱫᱩ ᱜᱟᱹᱫᱽᱨᱩᱢ ᱢᱤᱫᱴᱟᱝ ᱟᱹᱜᱩᱭ ᱢᱮ ᱫᱩ᱾ ᱜᱟᱹᱫᱽᱨᱩᱢ ᱤᱧ ᱟᱹᱜᱩᱭᱟ ᱵᱟ? ᱫᱩ, ᱫᱩ, ᱞᱚᱜᱚᱱ ᱟᱹᱜᱩᱭ ᱢᱮ᱾ ᱦᱳᱭ ᱛᱚᱵᱮ᱾ ᱢᱟᱭᱟᱢᱤᱧ ᱡᱚᱫᱚ᱾ ᱢᱟᱭᱟᱢ ᱪᱟᱵᱟ ᱠᱤᱫᱤᱧᱟᱭ ᱜᱚᱴᱟ᱾ ᱪᱮᱫ ᱤᱧ ᱪᱤᱠᱟᱹᱭᱟ ᱤᱧ ᱫᱚ? ᱜᱚᱴᱟᱭ ᱢᱟᱭᱟᱢ ᱪᱟᱵᱟ ᱠᱤᱫᱤᱧᱟ᱾ ᱟᱹᱜᱩᱭ ᱢᱮ ᱞᱚᱜᱚᱱ, ᱟᱹᱜᱩᱭ ᱢᱮ ᱞᱚᱜᱚᱱ᱾ ᱱᱚᱜᱼᱚᱭ, ᱱᱚᱜᱼᱚᱭ, ᱱᱚᱜᱼᱚᱭ ᱜᱚ᱾ ᱱᱚᱣᱟ ᱫᱚ ᱪᱮᱫ? ᱜᱟᱹᱫᱽᱨᱩᱢ᱾ ᱜᱟᱹᱫᱽᱨᱩᱢᱤᱧ ᱞᱟᱹᱭᱟᱫ ᱢᱮᱭᱟ, ᱢᱤᱫᱴᱟᱝ ᱜᱟᱹᱫᱽᱨᱩᱢ, ᱦᱚᱯᱚᱱ ᱦᱚᱯᱚᱱ ᱜᱟᱹᱫᱽᱨᱩᱢ᱾ ᱥᱟᱹᱲᱤ ᱟᱹᱜᱩ ᱫᱚ ᱚᱠᱚᱭ ᱞᱟᱹᱭ? ᱦᱚᱯᱚᱱ ᱦᱚᱯᱚᱱ ᱜᱟᱹᱫᱽᱨᱩᱢ᱾ ᱦᱚᱯᱚᱱ ᱦᱚᱯᱚᱱ ᱟᱹᱜᱩᱭ ᱢᱮ᱾ ᱴᱷᱤᱠ ᱜᱮᱭᱟ ᱛᱚᱵᱮ᱾ ᱪᱮᱫ ᱤᱧ ᱢᱮᱛᱟᱭᱟ? ᱢᱤᱫᱴᱟᱝ ᱤᱧ ᱢᱮᱛᱟᱭ ᱠᱟᱱ ᱠᱷᱟᱱ ᱟᱨ ᱢᱤᱫᱴᱟᱝ ᱮ ᱵᱩᱡᱷᱟᱹᱣᱮᱜᱼᱟ᱾ ᱳᱦᱳ ᱨᱮ, ᱳᱦᱳ ᱨᱮ, ᱳᱦᱳ ᱨᱮ᱾ ᱟᱹᱜᱩ ᱠᱮᱜᱼᱟᱢ? ᱦᱚᱯᱚᱱ ᱦᱚᱯᱚᱱ ᱜᱟᱹᱫᱽᱨᱩᱢ᱾ ᱩᱠᱩᱨᱤᱡ? ᱱᱚᱜᱼᱚᱭ ᱱᱚᱣᱟ᱾ ᱦᱳᱭ᱾ ᱱᱚᱣᱟ ᱛᱮᱫᱚ ᱪᱮᱫ ᱦᱩᱭᱩᱜᱼᱟ? ᱞᱟᱹᱭ ᱠᱮᱫ ᱫᱚ ᱦᱚᱯᱚᱱ ᱦᱚᱯᱚᱱ ᱜᱟᱹᱫᱽᱨᱩᱢ ᱟᱹᱜᱩ᱾ ᱦᱚᱯᱚᱱ ᱦᱚᱯᱚᱱ ᱢᱮᱱᱫᱚ ᱯᱩᱨᱟᱹ ᱦᱚᱯᱚᱱ ᱦᱚᱯᱚᱱᱟᱜ ᱮᱢ ᱟᱹᱜᱩ ᱠᱮᱜᱼᱟ᱾ ᱱᱚᱣᱟ ᱛᱮᱫᱚ ᱚᱠᱟ ᱞᱮᱠᱟᱧ ᱡᱚᱫᱟ? ᱵᱟᱝᱟ, ᱪᱮᱫ ᱦᱚᱸ ᱵᱟᱹᱧ ᱢᱮᱛᱟᱢᱟ᱾ ᱜᱟᱹᱫᱽᱨᱩᱢ ᱵᱟᱢ ᱟᱹᱜᱩ ᱫᱟᱲᱮᱭᱟᱜᱼᱟ᱾ ᱤᱧ ᱫᱚ ᱰᱟᱠᱛᱚᱨ ᱠᱷᱟᱱᱟ ᱜᱤᱧ ᱥᱮᱱᱚᱜᱼᱟ, ᱨᱟᱱ ᱫᱚᱠᱟᱱᱤᱧ ᱥᱮᱱᱚᱜᱼᱟ, ᱨᱟᱱᱤᱧ ᱠᱤᱨᱤᱧ ᱟᱹᱜᱩ ᱡᱚᱝᱟ᱾ ᱫᱩ ᱞᱚᱜᱚᱱ ᱥᱮᱱᱚᱜ ᱛᱮ ᱯᱩᱭᱥᱟᱹ ᱟᱹᱜᱩᱣᱟᱹᱧ ᱢᱮ᱾ ᱯᱩᱭᱥᱟᱹ? ᱤᱧ ᱫᱚ ᱨᱟᱱ ᱠᱤᱨᱤᱧᱤᱧ ᱥᱮᱱᱚᱜᱼᱟ᱾ ᱦᱳᱭ ᱛᱚᱵᱮ ᱟᱹᱜᱩᱭᱮᱜᱼᱟᱹᱧ᱾ ᱮ ᱜᱚ, ᱮ ᱜᱚ, ᱮ ᱜᱚ, ᱪᱮᱫ ᱮᱢ ᱪᱤᱠᱟᱹᱭᱮᱜᱼᱟ ᱚᱱᱟ ᱫᱚ? ᱦᱮᱸ? ᱪᱮᱫ ᱮᱢ ᱪᱤᱠᱟᱹᱭᱮᱜᱼᱟ? ᱢᱟᱭᱟᱢ ᱵᱟᱝ ᱵᱚᱱᱫᱚᱜ ᱠᱟᱱ ᱠᱷᱟᱹᱛᱤᱨ ᱱᱚᱣᱟ ᱥᱟᱠᱟᱢ ᱨᱟᱥᱮᱧ ᱞᱟᱜᱟᱣᱮᱜᱼᱟ᱾ ᱚᱱᱟ ᱰᱟᱹᱨ ᱞᱟᱜᱟᱣᱟᱜ ᱢᱮᱥᱮ᱾ ᱦᱟᱹᱴ, ᱟᱢ ᱪᱮᱫ ᱦᱚᱸ ᱵᱟᱢ ᱵᱟᱲᱟᱭᱟ, ᱟᱞᱚᱢ ᱥᱟᱵ᱾ ᱤᱧ ᱡᱟᱦᱟᱱᱟᱜ ᱜᱤᱧ ᱪᱤᱠᱟᱹᱭᱟ᱾ ᱱᱚᱜᱼᱚᱭ ᱯᱩᱭᱥᱟᱹᱧ ᱟᱹᱜᱩ ᱠᱟᱜ ᱫᱚ᱾ ᱯᱩᱭᱥᱟᱹᱢ ᱟᱹᱜᱩ ᱠᱮᱜᱼᱟ? ᱦᱳᱭ᱾ ᱨᱟᱱ ᱠᱤᱨᱤᱧᱤᱧ ᱥᱮᱱᱚᱜᱼᱟ ᱛᱚ? ᱦᱳᱭ᱾ ᱛᱤᱱᱟᱹᱜ ᱮᱢ ᱟᱹᱜᱩ ᱠᱮᱜᱼᱟ? ᱛᱤᱱᱟᱹᱜ? ᱱᱚᱣᱟ 20 ᱴᱟᱠᱟ ᱵᱟ? ᱦᱳᱭ᱾ ᱴᱷᱤᱠ ᱜᱮᱭᱟ ᱛᱚᱵᱮ᱾ ᱟᱢ ᱛᱟᱦᱮᱸ ᱠᱚᱜ ᱢᱮ, ᱤᱧ ᱫᱩᱧ ᱥᱮᱱᱚᱜ ᱠᱟᱱᱟ ᱨᱟᱱ᱾ ᱦᱟᱯᱮ, ᱦᱟᱯᱮ, ᱦᱟᱯᱮ᱾ ᱪᱮᱫ? ᱚᱱᱟ ᱛᱮ ᱥᱮ ᱦᱳᱭ᱾ ᱦᱮᱸ᱾ ᱟᱢ ᱨᱟᱱᱮᱢ ᱟᱹᱜᱩ ᱠᱷᱟᱱ ᱟᱹᱜᱩᱭᱟ ᱦᱳᱭ᱾ ᱦᱮᱸ᱾ 5 ᱴᱟᱠᱟ ᱨᱮᱱᱟᱜ ᱠᱩᱨᱠᱩᱨᱤ ᱟᱹᱜᱩᱣᱟᱹᱧ ᱢᱮ᱾ ᱢᱟᱱᱮ ᱱᱚᱣᱟ ᱯᱩᱭᱥᱟᱹ ᱠᱷᱚᱡ ᱜᱮ, ᱱᱚᱣᱟ ᱨᱟᱱ ᱠᱤᱨᱤᱧ ᱯᱩᱭᱥᱟᱹ ᱠᱷᱚᱡ ᱜᱮ 5 ᱴᱟᱠᱟ ᱨᱮᱱᱟᱜ ᱠᱩᱨᱠᱩᱨᱤ? ᱦᱟᱯᱮ ᱥᱮ, ᱦᱮᱸ᱾ 5 ᱴᱟᱠᱟ ᱨᱮᱱᱟᱜ ᱠᱩᱨᱠᱩᱨᱤ ᱟᱹᱜᱩᱣᱟᱹᱧ ᱢᱮ᱾ ᱦᱮᱸ᱾ ᱟᱨ 5 ᱴᱟᱠᱟ ᱨᱮᱱᱟᱜ ᱠᱟᱰᱮᱡ ᱪᱚᱠᱞᱮᱴ, ᱦᱮᱸ, ᱪᱚᱠᱚᱡ ᱫᱚᱠᱚ᱾ ᱦᱮᱸ᱾ ᱚᱱᱟ ᱟᱹᱜᱩᱣᱟᱹᱧ ᱢᱮ, ᱟᱨ ᱜᱩᱞᱜᱩᱞᱟᱹ 5 ᱴᱟᱠᱟ ᱨᱮᱱᱟᱜ ᱟᱹᱜᱩᱣᱟᱹᱧ ᱢᱮ, ᱦᱮᱸ᱾ ᱟᱨ ᱵᱩᱞᱩᱝ ᱵᱟᱹᱱᱩᱜ ᱠᱟᱜᱼᱟ, ᱚᱱᱟ ᱟᱹᱜᱩ ᱛᱚᱨᱟᱭ ᱢᱮ᱾ 5 ᱴᱟᱠᱟ ᱵᱩᱞᱩᱝ, 5 ᱴᱟᱠᱟ ᱜᱩᱞᱜᱩᱞᱟᱹ, 5 ᱴᱟᱠᱟ ᱠᱟᱰᱮᱡ ᱪᱚᱠᱞᱮᱴ, 5 ᱴᱟᱠᱟ ᱠᱩᱨᱠᱩᱨᱤ᱾ ᱛᱚᱵᱮ ᱢᱟ ᱯᱩᱭᱥᱟᱹ ᱢᱟ ᱪᱟᱵᱟᱭᱮᱱᱟ, ᱨᱟᱱ ᱫᱚ ᱪᱮᱫ ᱛᱤᱧ ᱠᱤᱨᱤᱧᱟ? ᱚᱱᱟ ᱠᱷᱚᱱ ᱡᱟᱦᱟᱸ ᱵᱟᱹᱲᱛᱤᱜᱼᱟ, ᱦᱟᱛᱟᱣ ᱠᱷᱟᱱ ᱦᱟᱛᱟᱣ ᱢᱮ᱾ ᱚᱠᱟ ᱞᱮᱠᱟ ᱵᱟᱹᱲᱛᱤᱜᱼᱟ? ᱟᱢ ᱫᱚ ᱨᱟᱱ ᱠᱤᱨᱤᱧ ᱤᱧ ᱥᱮᱱᱚᱜᱼᱟ ᱥᱮ ᱵᱟᱝᱟ? ᱤᱧ ᱫᱚ ᱪᱮ ᱟᱢ ᱵᱟᱠᱷᱨᱟ ᱜᱤᱧ ᱟᱹᱜᱩᱭᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱨᱟᱱ ᱠᱤᱨᱤᱧ ᱵᱟᱠᱷᱨᱟ ᱯᱩᱭᱥᱟᱹ ᱟᱹᱜᱩᱧ ᱵᱷᱮᱡᱟ ᱠᱮᱫ ᱢᱮᱭᱟ, ᱱᱚᱣᱟ ᱛᱮᱢᱟ ᱨᱟᱱᱤᱧ ᱠᱤᱨᱤᱧᱟ᱾ ᱟᱨᱦᱚᱸ ᱱᱚᱣᱟ ᱠᱚᱫᱚ ᱪᱮᱫᱟᱜ ᱮᱢ ᱞᱟᱹᱭᱟᱹᱧ ᱠᱟᱱᱟ? ᱨᱟᱱᱤᱧ ᱠᱤᱨᱤᱧᱟ ᱟᱨᱦᱚᱸ ᱤᱭᱟᱹ ᱢᱟ ᱵᱟᱝ ᱦᱩᱭᱩᱜᱼᱟ᱾ ᱚᱱᱠᱟ ᱫᱚ ᱵᱟᱝ ᱦᱩᱭᱩᱜᱼᱟ, ᱡᱚᱛᱚᱱᱟᱜ ᱫᱚ ᱵᱟᱝ ᱦᱩᱭᱩᱜᱼᱟ᱾ ᱤᱧ ᱫᱚ ᱪᱮᱫ ᱤᱧ ᱪᱤᱠᱟᱹᱭᱟ? ᱤᱧ ᱫᱚ ᱨᱟᱱ ᱠᱤᱨᱤᱧ ᱦᱚᱸ ᱵᱟᱹᱧ ᱥᱮᱱᱚᱜᱼᱟ, ᱟᱢ ᱜᱮ ᱡᱟᱦᱟᱱᱟᱜ ᱪᱤᱠᱟᱹ ᱠᱟᱛᱮ ᱪᱤᱠᱟᱹᱭ ᱢᱮ᱾ ᱤᱧ ᱫᱚ ᱯᱟᱜᱽᱞᱟ ᱯᱟᱜᱽᱞᱟ ᱜᱤᱧ ᱵᱩᱡᱷᱟᱹᱣ ᱪᱟᱵᱟ ᱠᱮᱫ᱾ ᱧᱮᱞᱮᱫ ᱟᱯᱮ ᱥᱟᱱᱟᱢ ᱠᱚ, ᱱᱩᱜᱼᱩ ᱱᱩᱭ ᱜᱮ ᱤᱧᱤᱡ ᱛᱩᱝᱜᱽᱞᱤ ᱵᱟᱹᱦᱩ᱾ Oh no! ᱦᱩᱥ! ᱱᱩᱭ ᱰᱟᱝᱨᱤ ᱚᱸᱰᱮ ᱪᱤᱠᱟᱹᱭ? ᱪᱟᱞᱟᱜ ᱠᱟᱱᱟᱢ ᱥᱮ ᱮᱢᱟᱢ ᱠᱟᱱᱟ? ᱦᱩᱥ! ᱱᱩᱠᱩ ᱰᱟᱝᱨᱤ ᱦᱚᱸ᱾ ᱮ ᱵᱤᱴᱤ᱾ ᱪᱮᱫ ᱜᱚᱲᱚᱢ ᱵᱟ? ᱚᱠᱟᱛᱮ ᱱᱚᱣᱟ ᱥᱤᱸᱜᱟᱹᱲ ᱵᱮᱲᱟ ᱨᱮ ᱥᱟᱡᱽ ᱵᱟᱡᱽ ᱟᱛᱮ ᱮᱢ ᱚᱰᱚᱠ ᱮᱱᱟ, ᱢᱟᱥᱮ ᱞᱟᱹᱭ ᱢᱮ? ᱚᱠᱟᱛᱮ ᱵᱟ? ᱦᱳᱭ᱾ ᱚᱱᱟ ᱫᱚᱠᱟᱱ ᱥᱮᱱ ᱤᱧ ᱪᱟᱞᱟᱜ ᱠᱟᱱᱟ᱾ ᱫᱚᱠᱟᱱ ᱥᱮᱱ? ᱦᱳᱭ᱾ ᱱᱤᱛᱚᱜ? ᱟᱫᱚ ᱛᱤᱨᱤᱧ ᱪᱟᱞᱟᱜ ᱞᱟᱹᱭ ᱢᱮᱥᱮ? ᱮ ᱵᱤᱴᱤ, ᱱᱚᱣᱟ ᱥᱤᱸᱜᱟᱹᱲ ᱵᱮᱲᱟ ᱨᱮᱫᱚ ᱪᱮᱫ ᱫᱚᱠᱟᱱ? ᱪᱮᱫ ᱞᱟᱹᱠᱛᱤ ᱢᱮᱱᱟᱜ ᱛᱟᱢ ᱛᱮᱢ ᱥᱮᱱᱚᱜ ᱠᱟᱱᱟ? ᱞᱟᱹᱠᱛᱤ ᱯᱷᱟᱹᱠᱛᱤ ᱟᱞᱚᱢ ᱠᱩᱞᱤᱧᱟ ᱛᱚ, ᱤᱧ ᱪᱟᱞᱟᱣ ᱦᱚᱪᱚᱣᱟᱹᱧ ᱢᱮ᱾ ᱪᱟᱞᱟᱜ ᱟᱢ? ᱦᱳᱭ᱾ ᱪᱮᱫ ᱫᱚᱨᱠᱟᱨ ᱠᱟᱹᱴᱤᱡ ᱞᱟᱹᱭ ᱢᱮ᱾ ᱦᱳᱭ, ᱫᱚᱨᱠᱟᱨ ᱢᱮᱱᱟᱜ ᱠᱷᱟᱹᱛᱤᱨ ᱜᱤᱧ ᱪᱟᱞᱟᱜ ᱠᱟᱱᱟ ᱥᱮ᱾ ᱪᱮᱫ ᱫᱚᱨᱠᱟᱨ? ᱟᱨ ᱫᱚᱨᱠᱟᱨ ᱢᱮᱱᱟᱜ ᱛᱤᱧᱟᱹ, ᱤᱧ ᱫᱚ ᱟᱞᱚᱢ ᱠᱩᱞᱤ ᱵᱟᱲᱟᱧᱟ᱾ Oh no! ᱱᱮᱛᱟᱨ ᱠᱩᱲᱤ ᱢᱟ ᱱᱚᱜᱼᱚᱭ ᱱᱚᱝᱠᱟ, ᱱᱟᱥᱮᱱᱟᱜ ᱠᱟᱛᱷᱟ ᱜᱮ ᱵᱟᱠᱚ ᱟᱸᱡᱚᱢᱟ᱾ ᱱᱩᱠᱩ ᱜᱤᱫᱽᱨᱟᱹ ᱪᱮᱫ ᱮᱢ ᱢᱮᱛᱟ ᱠᱚᱣᱟ? ᱜᱚᱲᱚᱢ ᱜᱤᱫᱽᱨᱟᱹ ᱢᱮᱱᱛᱮ ᱪᱮᱫ ᱦᱚᱸ ᱵᱟᱹᱧ ᱞᱟᱹᱭ ᱫᱟᱲᱮᱭᱟᱭ ᱠᱟᱱᱟ᱾ ᱥᱤᱸᱜᱟᱹᱲ ᱵᱮᱲᱟ ᱫᱚᱠᱟᱱ ᱥᱮᱱ, ᱤᱧ ᱢᱟ ᱠᱷᱟᱹᱞᱤ ᱞᱮᱫᱽᱨᱟ ᱦᱟᱲᱟᱢ ᱞᱮᱠᱟ ᱰᱟᱣᱩᱴ ᱰᱟᱣᱩᱴ ᱜᱤᱧ ᱵᱩᱡᱷᱟᱹᱣᱮᱫᱼᱟ᱾ ᱦᱟᱯᱮ ᱵᱟᱠᱷᱟᱡ ᱤᱧ ᱯᱟᱸᱡᱟᱭᱟ ᱛᱟᱭᱚᱢ ᱛᱟᱭᱚᱢ ᱛᱮ᱾ Oh no! ᱦᱩᱭᱱᱟ᱾ ᱟᱢ ᱜᱮ ᱚᱱᱠᱟᱢ ᱨᱟᱜᱟ ᱥᱟᱹᱨᱩ ᱵᱩᱥᱟᱹᱲ᱾ ᱵᱚᱛᱚᱨ ᱮᱱᱟᱢ ᱵᱟ? ᱪᱮᱫ ᱡᱩᱛᱟᱹ ᱫᱚᱢ ᱥᱟᱵ ᱟᱠᱟᱜᱼᱟ? ᱪᱮᱫ ᱡᱩᱛᱟᱹᱧ ᱥᱟᱵ ᱠᱟᱜᱼᱟ? ᱦᱳᱭ, ᱢᱤᱫᱴᱤᱡ ᱡᱩᱛᱟᱹ ᱫᱚ ᱪᱮᱫ ᱮᱢ ᱥᱟᱵ ᱟᱢ ᱧᱮᱯᱮᱞ ᱵᱟᱠᱷᱨᱟ ᱡᱟᱦᱟᱸ ᱠᱚᱥᱴᱚ ᱛᱮ ᱱᱚᱰᱮᱧ ᱥᱮᱴᱮᱨ ᱟᱠᱟᱱᱟ ᱥᱮ᱾ ᱠᱚᱥᱴᱚ ᱛᱮ? ᱠᱚᱥᱴᱚ ᱛᱮ ᱢᱮᱱ ᱫᱚ ᱪᱮᱫ ᱮᱢ ᱞᱟᱹᱭᱟ, ᱤᱧ ᱢᱟ ᱛᱤᱥ ᱦᱚᱸ ᱱᱚᱣᱟ ᱟᱯᱮ ᱴᱚᱞᱟ ᱢᱟ ᱵᱟᱹᱧ ᱦᱮᱡ ᱟᱠᱟᱱᱟ᱾ ᱦᱳᱭ᱾ ᱛᱮᱦᱮᱧ ᱦᱟᱱᱮ ᱦᱟᱱᱠᱟ ᱛᱤᱧ ᱦᱤᱡᱩᱜ ᱠᱟᱱ ᱛᱟᱦᱮᱸᱜᱼᱟ, ᱚᱱᱟ ᱜᱟᱰᱟ ᱫᱷᱟᱨᱮ ᱯᱟᱥᱴᱟ ᱛᱮ᱾ ᱦᱳᱭ᱾ ᱚᱱᱟ ᱜᱟᱰᱟ ᱫᱷᱟᱨᱮ ᱥᱮᱱ ᱛᱮ ᱚᱠᱟ ᱡᱮ ᱦᱚᱨ ᱨᱟᱠᱟᱵ ᱟᱠᱟᱱ ᱫᱚ, ᱚᱸᱰᱮ ᱢᱟᱧ ᱨᱟᱠᱟᱵ ᱮᱱᱟ, ᱢᱮᱱᱠᱷᱟᱱ ᱚᱸᱰᱮ ᱢᱟᱠᱚ ᱜᱷᱮᱨᱟᱣ ᱟᱠᱟᱫ᱾ ᱚ, ᱦᱳᱭ᱾ ᱮᱴᱮᱫ ᱠᱟᱜᱼᱟ ᱠᱚ᱾ ᱚ, ᱮᱴᱮᱫ ᱟᱠᱟᱜᱼᱟ ᱠᱚ᱾ ᱢᱟᱲᱟᱝ ᱢᱟ ᱮᱴᱮᱫ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱫᱤᱱ ᱠᱟᱞᱚᱢᱤᱧ ᱦᱮᱡ ᱞᱮᱱᱟ᱾ ᱦᱳᱭ᱾ ᱱᱤᱭᱟᱹ ᱫᱷᱟᱣ ᱢᱟᱠᱚ ᱮᱴᱮᱫ ᱠᱟᱜ, ᱟᱫᱚ ᱚᱸᱰᱮ ᱵᱟᱹᱧ ᱛᱟᱵ ᱯᱟᱨᱚᱢᱚᱜ ᱠᱟᱱ ᱛᱟᱦᱮᱸᱜᱼᱟ᱾ ᱢᱤᱫᱴᱟᱝ ᱡᱩᱛᱟᱹ ᱢᱟ ᱦᱟᱱᱟ ᱯᱟᱥᱴᱟ ᱨᱮ ᱛᱟᱦᱮᱸ ᱮᱱᱟ᱾ ᱚ, ᱦᱳᱭ᱾ ᱚᱱᱟ ᱡᱩᱛᱟᱹ ᱟᱹᱜᱩ ᱡᱚᱠᱷᱚᱱᱤᱧ ᱪᱟᱞᱟᱜ ᱠᱟᱱ ᱛᱟᱦᱮᱸᱜᱼᱟ, ᱚᱠᱚᱭ ᱦᱟᱲᱟᱢ ᱪᱚᱝ ᱢᱤᱫᱴᱟᱝ ᱚᱸᱰᱮ ᱢᱮᱨᱚᱢᱮ ᱜᱩᱯᱤᱭᱮᱫ ᱠᱚᱣᱟ, ᱩᱱᱤᱧ ᱧᱮᱞ ᱠᱮᱫᱮ ᱠᱷᱟᱱᱤᱧ ᱫᱟᱹᱲ ᱠᱮᱜᱼᱟ, ᱱᱚᱣᱟ ᱢᱤᱫᱴᱟᱝ ᱡᱩᱛᱟᱹ ᱥᱟᱵ ᱠᱟᱛᱮ ᱜᱤᱧ ᱦᱮᱡ ᱮᱱᱟ ᱚᱱᱟ ᱠᱷᱟᱹᱛᱤᱨ᱾ ᱚᱱᱟ ᱡᱩᱛᱟᱹ ᱫᱚ ᱪᱮᱫ ᱮᱢ ᱥᱟᱵ ᱠᱟᱜ? ᱪᱟᱯᱟᱫ ᱜᱤᱰᱤ ᱠᱟᱜ ᱢᱮ ᱚᱱᱟ ᱦᱚᱸ᱾ ᱱᱤᱭᱟᱹ ᱛᱮ ᱨᱮᱦᱚᱸᱧ ᱦᱚᱨᱚᱜᱟ, ᱟᱫᱚ ᱪᱮᱫ? ᱚᱱᱟ ᱫᱚ ᱪᱮᱫ ᱢᱤᱫᱴᱤᱡ ᱫᱚᱢ ᱦᱚᱨᱚᱜᱟ? ᱪᱟᱯᱟᱫ ᱜᱤᱰᱤ ᱠᱟᱜ ᱢᱮ᱾ ᱟᱨᱦᱚᱸ ᱢᱤᱫᱴᱟᱝ ᱱᱟᱣᱟᱱᱟᱜ ᱠᱤᱨᱤᱧ ᱦᱩᱭᱩᱜᱼᱟ᱾ ᱦᱳᱭ, ᱟᱨ ᱢᱤᱫᱴᱤᱡ ᱱᱟᱣᱟᱱᱟᱜ ᱠᱤᱨᱤᱧ ᱛᱮ ᱦᱚᱨᱚᱜᱽ ᱢᱮ᱾ ᱴᱷᱤᱠ ᱜᱮᱭᱟ ᱛᱚᱵᱮ᱾ ᱚᱠᱟ ᱥᱮᱱᱤᱧ ᱪᱟᱯᱟᱫᱟ? ᱱᱚᱜᱼᱚᱭ ᱱᱚᱛᱮ ᱨᱮ ᱛᱟᱦᱮᱱᱟ᱾ ᱟᱫᱚ ᱫᱮᱱ ᱜᱮ᱾ ᱦᱮᱸ? ᱛᱤᱱᱨᱮᱢ ᱥᱮᱴᱮᱨ ᱟᱠᱟᱱᱟ? ᱮᱱᱟᱝ ᱨᱤᱧ ᱥᱮᱴᱮᱨ ᱟᱠᱟᱱᱟ, ᱟᱢ ᱛᱟᱺᱜᱤ ᱛᱟᱺᱜᱤ ᱛᱮᱜᱤᱧ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟᱢ ᱵᱟ? ᱟᱫᱚ? ᱮ ᱫᱮᱱ ᱜᱮ, ᱪᱮᱫ ᱮᱢ ᱞᱟᱹᱭᱟ, ᱫᱩᱞᱟᱹᱲᱤᱭᱟᱹ ᱠᱚᱣᱟᱜ ᱢᱟ ᱱᱚᱣᱟ ᱢᱟ ᱰᱮᱞᱤ ᱯᱨᱚᱵᱞᱮᱢ, ᱵᱩᱡᱷᱟᱹᱣ ᱪᱮ? ᱚᱠᱚᱭ ᱦᱚᱸ ᱚᱠᱛᱚ ᱨᱮᱫᱚ ᱵᱟᱠᱚ ᱥᱮᱴᱮᱨᱚᱜᱼᱟ᱾ ᱚᱠᱚᱭ ᱢᱟᱲᱟᱝ ᱮ ᱥᱮᱴᱮᱨᱚᱜ ᱠᱷᱟᱱ, ᱚᱠᱚᱭ ᱛᱟᱭᱚᱢ ᱮ ᱥᱮᱴᱮᱨᱚᱜᱼᱟ᱾ ᱠᱤᱱᱛᱩ ᱤᱧ ᱫᱚ ᱢᱟᱲᱟᱝ ᱜᱤᱧ ᱥᱮᱴᱮᱨ ᱟᱠᱟᱱᱟ᱾ ᱢᱟᱲᱟᱝ? ᱦᱳᱭ᱾ ᱟᱢᱟᱜ ᱫᱚ ᱪᱮᱫ ᱦᱚᱸ ᱮᱴᱠᱮᱴᱚᱬᱮ ᱵᱟᱝ ᱛᱟᱦᱮᱸ ᱠᱟᱱ ᱛᱮ? ᱮᱴᱠᱮᱴᱚᱬᱮ ᱵᱟᱭ ᱛᱟᱦᱮᱸ ᱠᱟᱱᱟ᱾ ᱦᱮᱸ᱾ ᱛᱟᱦᱮᱸ ᱠᱟᱱ ᱛᱤᱧᱟ᱾ ᱪᱮᱫ ᱮᱴᱠᱮᱴᱚᱬᱮ? ᱦᱤᱡᱩᱜ ᱠᱟᱱ ᱛᱟᱦᱮᱸ ᱤᱧ ᱥᱮ, ᱦᱮᱸ᱾ ᱟᱞᱮ ᱜᱚᱲᱚᱢ ᱦᱟᱲᱟᱢ ᱦᱮᱞᱟ᱾ ᱦᱮᱸ᱾ ᱟᱨ ᱠᱩᱞᱤᱧ ᱠᱟᱱ, ᱴᱟᱴᱤ ᱡᱚᱠᱷᱚᱱᱤᱧ ᱡᱷᱤᱡ ᱠᱮᱜᱼᱟ, ᱦᱮᱸ᱾ ᱢᱤᱛᱟᱹᱧ ᱠᱟᱱᱟ, "ᱚᱠᱟᱛᱮᱢ ᱪᱟᱞᱟᱜ ᱠᱟᱱᱟ?" ᱟᱫᱚᱧ, ᱟᱪᱪᱷᱟ, ᱞᱟᱹᱭᱮᱜᱼᱟ, "ᱫᱚᱠᱟᱱ ᱥᱮᱱ᱾" ᱦᱮᱸ᱾ ᱫᱚᱠᱟᱱ ᱥᱮᱱ? ᱱᱤᱛᱚᱜ ᱥᱤᱸᱜᱟᱹᱲ ᱵᱮᱲᱟ ᱫᱚᱠᱟᱱ ᱥᱮᱱ, ᱟᱪᱪᱷᱟ, ᱪᱤᱠᱟᱹᱢ ᱪᱟᱞᱟᱜ ᱠᱟᱱᱟ? ᱦᱮᱸ᱾ ᱟᱫᱚᱧ ᱞᱟᱹᱭᱮᱜᱼᱟ, "ᱟᱢ ᱪᱮᱫ ᱦᱚᱸ ᱵᱟᱢ ᱵᱟᱲᱟᱭᱟ, ᱤᱧ ᱪᱟᱞᱟᱣ ᱦᱚᱪᱚᱣᱟᱹᱧ ᱢᱮ ᱛᱚ᱾" ᱦᱮᱸ᱾ ᱵᱷᱟᱹᱜᱤᱧ ᱵᱩᱡᱷᱟᱹᱣ ᱦᱮᱡ ᱟᱠᱟᱱᱟ ᱯᱟᱨᱟ᱾ ᱵᱟᱠᱷᱟᱱ ᱟᱨ ᱪᱮᱫ ᱠᱚᱭ ᱠᱩᱞᱤᱭᱮᱫ ᱢᱮ ᱛᱟᱦᱮᱸᱫ? ᱟᱨ ᱟᱫᱚ ᱪᱮᱫ ᱦᱚᱸ ᱵᱟᱝ᱾ ᱩᱱᱟᱹᱜ ᱥᱴᱨᱤᱠᱴ ᱦᱟᱲᱟᱢ? ᱟᱹᱰᱤ ᱡᱳᱨ᱾ ᱦᱮᱸ? ᱟᱹᱰᱤ ᱴᱮᱞᱮᱱᱴ ᱦᱟᱲᱟᱢ ᱠᱟᱱ ᱛᱟᱞᱮᱭᱟ᱾ ᱟᱹᱰᱤ ᱴᱮᱞᱮᱱᱴ ᱦᱟᱲᱟᱢ ᱵᱟ? ᱟᱯᱮ ᱫᱚ ᱯᱩᱨᱟᱹ ᱴᱮᱞᱮᱱᱴ ᱦᱟᱲᱟᱢ ᱵᱟ? ᱟᱫᱚ? ᱟᱞᱮ ᱦᱟᱲᱟᱢ ᱠᱟᱛᱷᱟᱧ ᱞᱟᱹᱭᱟᱢᱟ? ᱦᱮᱸ᱾ ᱴᱮᱞᱮᱱᱴ ᱱᱟᱭ ᱯᱷᱟᱞᱮᱱᱴ, ᱯᱩᱨᱟᱹ ᱵᱚᱠᱟ᱾ ᱵᱚᱠᱟ ᱜᱮ ᱛᱟᱯᱮᱭᱟ᱾ ᱢᱤᱫᱴᱟᱝ ᱮᱢ ᱞᱟᱹᱭᱟᱭᱟ, ᱟᱨ ᱢᱤᱫᱴᱟᱝ ᱮ ᱟᱸᱡᱚᱢᱟᱭ᱾ ᱟᱪᱪᱷᱟ, ᱟᱞᱮᱭᱤᱡ ᱦᱟᱲᱟᱢ ᱫᱚ ᱟᱹᱰᱤ ᱴᱮᱞᱮᱱᱴ, ᱟᱹᱰᱤ ᱡᱳᱨ᱾ ᱱᱟᱥᱮᱱᱟᱜ ᱨᱮᱜᱮ ᱡᱟᱦᱟᱸ ᱥᱮᱫ ᱮ ᱪᱟᱞᱟᱜ ᱠᱟᱱᱟ ᱥᱮ, ᱢᱟᱱᱮ ᱠᱩᱞᱤ ᱢᱮᱭᱟᱭ ᱥᱚᱠᱛᱚ᱾ ᱠᱩᱞᱤ ᱢᱮᱭᱟ ᱥᱚᱠᱛᱚ᱾ ᱤᱧᱡᱤᱱᱤᱭᱟᱨ ᱵᱚᱦᱚᱜ᱾ ᱯᱩᱨᱟᱹ ᱤᱧᱡᱤᱱᱤᱭᱟᱨ ᱴᱮᱞᱮᱱᱴ ᱵᱚᱦᱚᱜ ᱛᱟᱭ ᱠᱟᱱᱟ᱾ ᱤᱧᱡᱤᱱᱤᱭᱟᱨ ᱵᱚᱦᱚᱜ ᱵᱟᱥᱮ? ᱟᱫᱚ? ᱵᱟᱝᱟ, ᱵᱟᱝᱟ, ᱟᱞᱮ ᱦᱟᱲᱟᱢ ᱫᱚ ᱯᱩᱨᱟᱹ ᱮᱴᱟᱜ ᱜᱮᱭᱟᱭ᱾ ᱩᱱᱤ ᱫᱚ ᱫᱩᱲᱩᱵ ᱛᱷᱤᱨ ᱠᱚᱜᱼᱟᱭ, ᱫᱟᱠᱟ ᱞᱮ ᱮᱢᱟᱭ ᱠᱷᱟᱱᱮ ᱡᱚᱢᱟᱭ, ᱵᱟᱠᱷᱟᱡ ᱫᱚᱭ ᱜᱤᱛᱤᱡ ᱠᱚᱜᱼᱟᱭ᱾ ᱪᱮᱫ ᱦᱚᱸ ᱵᱟᱭ ᱨᱚᱲ ᱵᱟᱲᱟᱭᱟ᱾ ᱟᱨ ᱦᱟᱺᱰᱤ ᱧᱩᱭ ᱠᱷᱟᱱ ᱢᱟ 5 ᱫᱤᱱ ᱜᱟᱱᱮ ᱜᱤᱛᱤᱡ᱾ ᱟᱯᱮᱭᱤᱡ ᱦᱟᱲᱟᱢ ᱜᱮ ᱵᱮᱥ ᱦᱟᱲᱟᱢ ᱫᱚ᱾ ᱵᱩᱡᱷᱟᱹᱣ? ᱦᱳᱭ, ᱡᱟᱦᱟᱸ ᱠᱟᱱ ᱜᱮ, ᱦᱟᱲᱟᱢ ᱦᱚᱲᱟᱜ ᱠᱟᱛᱷᱟ ᱠᱚᱫᱚ ᱵᱟᱞᱟᱝ ᱨᱚᱯᱚᱲᱟ ᱩᱱᱟᱹᱜ ᱫᱚ᱾ ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱠᱟᱹᱴᱤᱡ ᱫᱩᱯᱞᱟᱹᱲ ᱠᱟᱛᱷᱟ ᱞᱟᱝ ᱨᱚᱯᱚᱲᱟ, ᱥᱮ ᱵᱟᱝ? ᱦᱳᱭ᱾ ᱱᱚᱜᱼᱚᱭ ᱵᱟᱨᱥᱤᱧ ᱦᱩᱭᱱᱟ ᱠᱚᱞᱮᱡᱽ ᱜᱮ ᱵᱟᱢ ᱥᱮᱱᱚᱜ ᱠᱟᱱᱟ, ᱪᱮᱫ ᱠᱷᱟᱹᱛᱤᱨ? ᱠᱚᱞᱮᱡᱽ ᱵᱟᱹᱧ ᱪᱟᱞᱟᱜ ᱠᱟᱱᱟ, ᱤᱧ ᱚᱥᱩᱵᱤᱫᱷᱟ ᱛᱟᱦᱮᱸ ᱠᱟᱱ ᱛᱤᱧᱟ ᱥᱮ ᱚᱲᱟᱜ ᱨᱮ᱾ ᱚᱱᱟ ᱠᱷᱟᱹᱛᱤᱨ ᱤᱧ ᱢᱟᱧ ᱠᱟᱢᱥᱟᱣ ᱥᱮᱴᱮᱨᱮᱱ ᱟᱢ ᱴᱷᱮᱡ ᱢᱟ᱾ ᱚᱥᱩᱵᱤᱫᱷᱟ, ᱯᱷᱳᱱ ᱦᱚᱸ ᱡᱮ ᱵᱟᱝ ᱞᱟᱜᱟᱜ ᱠᱟᱱ ᱛᱟᱢᱟ, ᱪᱮᱫ ᱤᱧ ᱞᱟᱹᱭᱟ, ᱛᱟᱞᱟᱨᱮ ᱛᱟᱞᱟᱨᱮ᱾ ᱯᱷᱳᱱ ᱦᱚᱸ ᱚᱱᱟ ᱵᱮᱴᱨᱤ ᱰᱟᱣᱩᱱ ᱟᱠᱟᱱ ᱛᱤᱧᱟ, ᱵᱟᱲᱟᱭᱟᱢ? ᱤᱥ, ᱟᱯᱮ ᱱᱚᱜᱼᱚᱭ ᱠᱩᱲᱤ ᱜᱤᱫᱽᱨᱟᱹ, ᱱᱚᱜᱼᱚᱭ ᱱᱚᱣᱟ ᱱᱮᱛᱟᱨ ᱠᱩᱲᱤ ᱠᱚᱣᱟᱜ ᱱᱚᱜᱼᱚᱭ ᱱᱟ, ᱚᱠᱟᱨᱮ ᱵᱮᱴᱨᱤ ᱰᱟᱣᱩᱱᱚᱜᱼᱟ, ᱚᱠᱟᱨᱮ ᱨᱤᱪᱟᱨᱡᱽ ᱪᱟᱵᱟᱜᱼᱟ, ᱚᱠᱟᱨᱮ ᱠᱚ ᱞᱟᱹᱭᱟ ᱢᱳᱵᱟᱭᱤᱞ ᱵᱟᱹᱱᱩᱜᱼᱟ, ᱤᱧ ᱫᱟᱫᱟᱭ ᱥᱟᱵᱮᱜᱼᱟᱭ, ᱱᱚᱜᱼᱚᱭ ᱱᱚᱝᱠᱟᱱ ᱯᱨᱚᱵᱞᱮᱢ ᱛᱟᱯᱮ᱾ ᱟᱹᱰᱤ ᱵᱮᱲᱮ ᱵᱤᱨᱚᱠᱛᱤᱧ ᱵᱩᱡᱷᱟᱹᱣᱮᱫᱼᱟ, ᱵᱩᱡᱷᱟᱹᱣ᱾ ᱪᱮᱫ ᱮᱢ ᱪᱤᱠᱟᱹ ᱫᱟ ᱞᱟᱹᱭ ᱢᱮᱥᱮ, ᱚᱱᱠᱟᱱ ᱯᱨᱚᱵᱞᱮᱢ ᱜᱮ᱾ ᱡᱟᱦᱟᱸ ᱠᱟᱱ ᱜᱮ, ᱜᱟᱯᱟ ᱱᱤᱦᱟᱹᱛᱤ ᱪᱟᱞᱟᱜ ᱢᱮ ᱠᱚᱞᱮᱡᱽ᱾ ᱟᱪᱪᱷᱟ, ᱴᱷᱤᱠ ᱜᱮᱭᱟ᱾ ᱵᱟᱹᱧ ᱧᱮᱞᱮᱫ ᱢᱮ ᱠᱷᱟᱱ ᱵᱮᱥ ᱜᱮ ᱵᱟᱹᱧ ᱵᱩᱡᱷᱟᱹᱣᱮᱫ ᱫᱚ᱾ ᱪᱮᱥᱴᱟᱭᱟᱹᱧ ᱛᱚᱵᱮ ᱦᱟᱸᱜ᱾ ᱦᱩᱭᱱᱟ? ᱢᱟᱱᱮ ᱟᱹᱨᱥᱤ ᱨᱤᱧ ᱧᱮᱞᱚᱜ ᱠᱟᱱᱟ, ᱟᱢᱟᱜ ᱨᱩᱯ ᱜᱮ ᱡᱷᱟᱞᱠᱟᱜ ᱠᱟᱱᱟ᱾ ᱟᱨ ᱫᱩᱞᱟᱹᱲ ᱠᱟᱜ ᱢᱤᱭᱟᱹᱧ ᱥᱮ ᱢᱚᱱᱮ ᱵᱷᱤᱛᱤᱨ ᱠᱷᱚᱡ, ᱵᱟᱹᱧ ᱦᱤᱲᱤᱧ ᱫᱟᱲᱮᱭᱟᱢ ᱠᱟᱱᱟ, ᱵᱩᱡᱷᱟᱹᱣ ᱥᱮ? ᱚᱱᱠᱟ ᱠᱟᱛᱷᱟ᱾ ᱭᱟ, ᱱᱩᱭ ᱢᱟ ᱤᱧᱤᱡ ᱜᱚᱲᱚᱢ ᱜᱤᱫᱽᱨᱟᱹ ᱥᱮ? ᱤᱧᱤᱡ ᱜᱚᱲᱚᱢ ᱜᱤᱫᱽᱨᱟᱹ ᱫᱚ, ᱱᱩᱭ ᱠᱚᱲᱟ ᱜᱤᱫᱽᱨᱟᱹ ᱫᱚ ᱚᱠᱚᱭ ᱠᱟᱱᱟᱭ? ᱤᱧᱤᱡ ᱜᱚᱲᱚᱢ ᱠᱩᱲᱤ ᱥᱟᱞᱟᱜ ᱟᱨ ᱢᱤᱫᱴᱟᱝ ᱠᱚᱲᱟ ᱚᱠᱚᱭ ᱫᱚ ᱱᱚᱣᱟ ᱩᱞ ᱵᱩᱴᱟᱹ ᱞᱟᱛᱟᱨ ᱨᱮ ᱠᱷᱮᱞᱳᱰᱮ ᱠᱷᱟᱢᱰᱟᱜ ᱠᱟᱱᱟ? ᱟᱪᱪᱷᱟ, ᱛᱚᱵᱮᱧ ᱵᱩᱡᱷᱟᱹᱣ ᱧᱟᱢ ᱠᱮᱜᱼᱟ᱾ ᱱᱩᱭ ᱤᱧᱤᱡ ᱜᱚᱲᱚᱢ ᱠᱩᱲᱤ ᱫᱚ ᱱᱩᱜᱼᱩ ᱱᱩᱭ ᱠᱚᱲᱟ ᱥᱟᱞᱟᱜ ᱧᱮᱯᱮᱞᱚᱜ ᱜᱮ ᱱᱚᱣᱟ ᱩᱞ ᱵᱩᱴᱟᱹ ᱫᱟᱱᱟᱝ ᱛᱮ ᱦᱮᱡ ᱟᱠᱟᱱᱟᱭ᱾ ᱦᱟᱯᱮ ᱱᱩᱠᱤᱱ ᱫᱩᱧ ᱵᱟᱛᱟᱣ ᱦᱚᱪᱚᱭᱮᱫ ᱠᱤᱱᱟ ᱦᱟᱸᱜ᱾ ᱮᱢᱟᱵᱤᱱ ᱠᱟᱹᱱᱟᱹᱧ ᱟᱹᱵᱤᱱ ᱫᱚ᱾ ᱟᱪᱪᱷᱟ ᱫᱟᱱᱜᱤ, ᱟᱯᱮ ᱦᱟᱲᱟᱢ ᱠᱟᱛᱷᱟᱢ ᱞᱟᱹᱭᱮᱫ ᱛᱟᱦᱮᱸᱜᱼᱟ? ᱦᱳᱭ᱾ ᱟᱪᱪᱷᱟ, ᱟᱯᱮ ᱦᱟᱲᱟᱢᱟᱜ ᱵᱚᱦᱚᱜ ᱯᱩᱨᱟᱹ ᱯᱟᱺᱰᱩ ᱜᱮᱛᱮ? ᱦᱚᱸ, ᱯᱩᱨᱟᱹ ᱯᱟᱺᱰᱩ ᱜᱮᱛᱟᱭᱟ᱾ ᱥᱮ ᱱᱟᱥᱮ ᱱᱟᱥᱮ ᱯᱟᱺᱰᱩ? ᱯᱩᱨᱟᱹ ᱯᱟᱺᱰᱩ ᱜᱮᱛᱟᱭᱟ, ᱯᱩᱨᱟᱹ ᱯᱟᱺᱰᱩ᱾ ᱱᱤᱥᱣᱟᱹ ᱠᱚᱦᱚᱸ ᱯᱟᱺᱰᱩ ᱜᱮᱛᱟᱭᱟ, ᱱᱚᱣᱟ ᱢᱮᱫ ᱠᱩᱴᱤ ᱠᱚᱦᱚᱸ ᱯᱟᱺᱰᱩ ᱜᱮᱛᱟᱭᱟ᱾ ᱟᱪᱪᱷᱟ, ᱩᱱᱤ ᱫᱚ ᱛᱮᱦᱮᱧ ᱫᱚ ᱯᱟᱞᱮ ᱥᱟᱥᱟᱝ ᱜᱟᱢᱪᱷᱟ ᱛᱮ ᱵᱷᱟᱜᱽᱣᱟ ᱞᱮᱱᱟ? ᱥᱟᱥᱟᱝ ᱜᱟᱢᱪᱷᱟ? ᱦᱳᱭ᱾ ᱟᱢ ᱫᱚ ᱪᱤᱠᱟᱹᱛᱮᱢ ᱞᱟᱹᱭ ᱫᱟᱲᱮᱭᱟᱜ ᱠᱟᱱᱟ? ᱥᱟᱥᱟᱝ ᱜᱟᱢᱪᱷᱟ ᱛᱮᱜᱮ? ᱦᱳᱭ᱾ ᱦᱮᱸ? ᱦᱳᱭ᱾ ᱥᱟᱹᱨᱤ? ᱟᱯᱮ ᱦᱟᱲᱟᱢ ᱯᱟᱞᱮ ᱫᱟᱹᱲ ᱟᱛᱮ ᱮ ᱛᱟᱲᱟᱢᱟᱭ? ᱯᱩᱨᱟᱹ ᱫᱟᱹᱲ ᱟᱛᱮ, ᱯᱩᱨᱟᱹ ᱫᱟᱹᱲᱤᱡ ᱞᱮᱠᱟᱢ ᱧᱮᱞᱮᱭᱟ, ᱵᱟᱲᱟᱭᱟᱢ? ᱫᱟᱹᱲᱤᱡ ᱞᱮᱠᱟ? ᱩᱱᱤ ᱠᱚᱭᱚᱜ ᱟᱭ ᱢᱮᱥᱮ᱾ ᱤᱱᱟ, ᱟᱞᱮ ᱦᱟᱲᱟᱢ ᱜᱤᱫᱟᱹᱨ᱾ ᱟᱯᱮ ᱦᱟᱲᱟᱢ ᱜᱮ? ᱤᱱᱟ᱾ ᱯᱟᱸᱡᱟ ᱟᱹᱜᱩ ᱠᱟᱜ ᱢᱮᱭᱟᱭ ᱱᱚᱰᱮ ᱵᱟ᱾ ᱪᱚᱞᱟᱝ ᱫᱟᱹᱲ ᱞᱮᱜᱮ ᱚᱱᱛᱮ᱾ ᱦᱟᱯᱮ, ᱦᱟᱯᱮ ᱛᱤᱸᱜᱩᱱ ᱵᱤᱱ, ᱦᱟᱯᱮ, ᱵᱟᱠᱷᱟᱡ ᱫᱚ ᱦᱟᱸᱜ ᱤᱧ ᱫᱟᱞ ᱩᱛᱟᱹᱨ ᱵᱤᱱᱟ᱾ ᱚᱸᱰᱮ ᱜᱮ ᱛᱤᱸᱜᱩᱱ ᱵᱤᱱ, ᱟᱞᱚ ᱵᱤᱱ ᱫᱟᱹᱲᱟ ᱚᱠᱟ ᱥᱮᱱ ᱦᱚᱸ᱾ ᱚᱠᱟ ᱥᱮᱱ, ᱚᱠᱟ ᱥᱮᱱ ᱵᱤᱱ ᱫᱟᱹᱲᱮᱜᱼᱟ ᱟᱹᱵᱤᱱ ᱵᱟᱱᱟ ᱦᱚᱲ? ᱟᱢ ᱠᱚᱲᱟ ᱟᱨ ᱟᱢ ᱚᱠᱟ ᱥᱮᱱ ᱵᱤᱱ ᱫᱟᱹᱲᱮᱜᱼᱟ ᱢᱟᱥᱮ? ᱦᱮᱸ? ᱟᱹᱵᱤᱱ ᱵᱤᱱ ᱞᱟᱹᱭᱮᱜᱼᱟ, ᱚᱠᱚᱭ ᱦᱚᱸ ᱵᱟᱠᱚ ᱴᱷᱤᱠᱟᱹ ᱠᱟᱜ ᱞᱤᱧᱟ᱾ ᱤᱧᱤᱧ ᱧᱮᱞ ᱠᱟᱜ ᱵᱤᱱᱟ᱾ ᱱᱚᱣᱟ ᱩᱞ ᱵᱩᱴᱟᱹ ᱨᱮᱫᱚ ᱪᱮᱫ ᱫᱚᱠᱟᱱ ᱵᱤᱴᱤ? ᱟᱢ ᱢᱟ ᱫᱚᱠᱟᱱᱮᱢ ᱦᱮᱡ ᱮᱱᱟᱢ ᱞᱟᱹᱭ ᱠᱮᱜᱼᱟ ᱯᱟᱨᱟ᱾ ᱱᱚᱣᱟ ᱩᱞ ᱵᱩᱴᱟᱹ ᱨᱮᱫᱚ ᱚᱠᱚᱭ ᱫᱚᱠᱟᱱᱟᱢ ᱠᱟᱱᱟᱭ? ᱢᱟᱥᱮ ᱞᱟᱹᱭ ᱢᱮ᱾ ᱟᱹᱰᱤᱢ ᱵᱚᱫᱢᱟᱥ ᱪᱟᱵᱟᱭᱮᱱᱟ᱾ ᱱᱮᱛᱟᱨ ᱢᱟ ᱜᱚᱲᱚᱢ ᱦᱟᱲᱟᱢ ᱠᱚᱣᱟᱜ ᱠᱟᱛᱷᱟ ᱢᱟ ᱪᱮᱫ ᱦᱚᱸ ᱵᱟᱯᱮ ᱟᱸᱡᱚᱢᱮᱜᱼᱟ ᱟᱯᱮ ᱢᱟ᱾ ᱟᱢ ᱫᱚ ᱟᱢ ᱵᱟᱵᱟ ᱴᱷᱮᱱ ᱞᱟᱝ ᱞᱟᱹᱭᱮᱫ ᱢᱮᱭᱟ᱾ ᱵᱟᱝᱟ, ᱟᱞᱚᱢ ᱞᱟᱹᱭᱟᱹᱧᱟ ᱜᱚᱲᱚᱢ ᱵᱟ᱾ ᱵᱟᱹᱧ ᱞᱟᱹᱭᱟ? ᱵᱟᱹᱧ ᱞᱟᱹᱭᱟ? ᱫᱟᱞᱤᱧᱟ ᱦᱟᱸᱜ᱾ ᱧᱮᱞᱟᱢ᱾ ᱫᱟᱹᱲ ᱠᱮᱫ ᱜᱮᱭᱟᱢ ᱵᱟ? ᱫᱟᱹᱲ ᱠᱮᱫ ᱜᱮᱭᱟᱢ᱾ ᱴᱷᱤᱠ ᱜᱮᱭᱟ, ᱱᱤᱛ ᱜᱮ ᱥᱮ ᱮᱢ ᱯᱩᱪᱩᱭᱮᱱᱟ᱾ ᱚᱲᱟᱜ ᱨᱮ ᱪᱟᱞᱟᱣ ᱠᱟᱛᱮᱫ ᱟᱢᱟᱜ ᱠᱟᱛᱷᱟ ᱫᱚ ᱦᱟᱸᱜ ᱤᱧ ᱵᱩᱡᱷᱟᱹᱣᱮᱜᱼᱟ᱾ ᱟᱨ ᱟᱢ ᱜᱤᱫᱽᱨᱟᱹ ᱚᱠᱟ ᱥᱮᱱᱮᱢ ᱫᱟᱹᱲᱮᱜᱼᱟ? ᱚᱸᱰᱮ ᱜᱮ ᱛᱤᱸᱜᱩ ᱛᱷᱤᱨ ᱠᱚᱜ ᱢᱮ᱾ ᱢᱮᱛᱟᱢ ᱠᱟᱹᱱᱟᱹᱧ, ᱛᱤᱸᱜᱩ ᱛᱷᱤᱨ ᱠᱚᱜ ᱢᱮ, ᱵᱟᱠᱷᱟᱡ ᱤᱧ ᱫᱟᱞ ᱢᱮᱭᱟ ᱦᱟᱸᱜ ᱟᱹᱰᱤ ᱡᱳᱨ᱾ ᱚᱸᱰᱮ ᱜᱮ ᱛᱤᱸᱜᱩ ᱠᱚᱜ ᱢᱮ, ᱚᱸᱰᱮ ᱜᱮ ᱛᱤᱸᱜᱩ ᱠᱚᱜ ᱢᱮ, ᱟᱞᱚᱢ ᱦᱟᱱᱛᱮ ᱱᱟᱛᱮᱜᱼᱟ, ᱵᱟᱠᱷᱟᱡ ᱯᱩᱨᱟᱹᱧ ᱚᱫᱷᱟ ᱩᱛᱟᱹᱨ ᱢᱮᱭᱟ᱾ ᱪᱮᱫ ᱤᱧ ᱠᱩᱞᱤᱭᱮᱫ ᱢᱮᱭᱟ, ᱚᱱᱟ ᱨᱮᱱᱟᱜ ᱴᱷᱤᱠ ᱴᱷᱤᱠ ᱟᱢ ᱡᱚᱵᱟᱵ ᱤᱢᱟᱹᱧ ᱢᱮ᱾ ᱟᱢ ᱫᱚ ᱚᱠᱟ ᱟᱹᱛᱩ ᱨᱤᱱᱤᱡ ᱠᱚᱲᱟ ᱜᱤᱫᱽᱨᱟᱹ ᱠᱟᱱᱟᱢ? ᱢᱟᱫᱞᱟᱰᱤᱦᱤ᱾ ᱢᱟᱫᱞᱟᱰᱤᱦᱤ? ᱦᱳᱭ᱾ ᱟᱢ ᱫᱚ ᱪᱮᱫ ᱠᱷᱟᱹᱛᱤᱨ ᱱᱚᱰᱮ ᱫᱚᱢ ᱦᱮᱡ ᱞᱮᱱᱟ? ᱩᱱᱤ ᱠᱩᱲᱤ ᱜᱮ ᱧᱮᱯᱮᱞᱚᱜ ᱮ ᱦᱚᱦᱚᱣᱟᱫᱤᱧ ᱛᱟᱦᱮᱸ ᱫᱚ᱾ ᱩᱱᱤ ᱠᱩᱲᱤ ᱜᱮ ᱟᱢ ᱱᱚᱰᱮ ᱦᱚᱦᱚᱣᱟᱫ ᱢᱮ ᱛᱟᱦᱮᱸ ᱫᱚ? ᱤᱧᱤᱡ ᱜᱚᱲᱚᱢ ᱠᱩᱲᱤ ᱪᱮᱛᱟᱱ ᱨᱮᱜᱮ ᱡᱷᱚᱛᱚ ᱫᱚᱥᱮᱢ ᱞᱟᱫᱮᱭᱮᱜᱼᱟ᱾ ᱟᱢ ᱫᱚᱞᱟᱝ ᱮᱢᱟᱢ ᱠᱟᱱᱟ ᱦᱟᱸᱜ᱾ ᱪᱤᱠᱟᱹᱛᱮᱢ ᱪᱤᱱᱦᱟᱹᱯ ᱮᱱᱟ, ᱞᱟᱹᱭ ᱢᱮ ᱞᱚᱜᱚᱱ᱾ ᱠᱚᱞᱮᱡᱽ ᱨᱮ ᱢᱤᱫ ᱠᱮᱞᱟᱥ ᱨᱮᱞᱮ ᱚᱞᱚᱜᱼᱟ, ᱚᱸᱰᱮ ᱜᱮᱞᱮ ᱪᱤᱱᱦᱟᱹᱯ ᱟᱠᱟᱱᱟ᱾ ᱠᱚᱞᱮᱡᱽ ᱨᱮᱵᱤᱱ ᱪᱤᱱᱦᱟᱹᱯ ᱟᱠᱟᱱᱟ? ᱟᱫᱚ ᱱᱚᱣᱟ ᱩᱞ ᱵᱩᱴᱟᱹ ᱨᱮᱫᱚ ᱪᱮᱫ ᱵᱤᱱ ᱪᱤᱠᱟᱹᱭᱮᱫ ᱛᱟᱦᱮᱸᱫᱼᱟ? ᱟᱯᱮ ᱞᱮᱠᱟᱱ ᱠᱚᱲᱟ ᱜᱤᱫᱽᱨᱟᱹ ᱠᱷᱟᱹᱛᱤᱨ ᱟᱞᱮᱨᱤᱱ ᱦᱚᱯᱚᱱ ᱮᱨᱟ ᱠᱚ ᱴᱷᱤᱠ ᱥᱟᱺᱦᱤᱡ ᱵᱟᱠᱚ ᱛᱟᱲᱟᱢ ᱫᱟᱲᱮᱭᱟᱜ ᱠᱟᱱᱟ ᱦᱚᱨ ᱵᱤᱨ ᱨᱮ᱾ ᱟᱢ ᱫᱚᱞᱟᱝ ᱮᱢᱟᱢ ᱠᱟᱱᱟ, ᱧᱮᱞᱟᱢ᱾ ᱫᱟᱹᱲ ᱠᱮᱜᱼᱟᱢ ᱠᱚᱲᱟ ᱜᱤᱫᱽᱨᱟᱹ, ᱟᱢ ᱦᱚᱸᱢ ᱫᱟᱹᱲ ᱠᱮᱜᱼᱟ᱾ ᱴᱷᱤᱠ ᱜᱮᱭᱟ, ᱫᱟᱹᱲ ᱢᱮ, ᱛᱤᱱᱟᱹᱜ ᱡᱷᱟᱹᱞᱮᱢ ᱫᱟᱹᱲᱟ᱾ ᱱᱮᱛᱟᱨ ᱠᱚ ᱜᱤᱫᱽᱨᱟᱹ ᱢᱟ ᱱᱚᱜᱼᱚᱭ ᱱᱚᱝᱠᱟ ᱦᱟᱲᱟᱢ ᱦᱚᱲ ᱠᱚᱢᱟ ᱠᱷᱟᱹᱛᱤᱨ ᱜᱮ ᱵᱟᱠᱚ ᱠᱷᱟᱹᱛᱤᱨ ᱟᱠᱚ ᱠᱟᱱᱟ᱾